ᱡᱷᱟᱲᱠᱷᱚᱸᱰ ᱯᱚᱱᱚᱛ ᱨᱮᱭᱟᱜ ᱯᱩᱨᱩᱵ ᱥᱤᱝᱵᱷᱩᱢ ᱨᱮ ᱢᱮᱱᱟᱜ ᱜᱩᱲᱟᱹ ᱟᱨ ᱥᱟᱱᱟᱢ ᱫᱤᱥᱩᱣᱟᱹ ᱠᱚ ᱟᱨ ᱱᱚᱣᱟ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱰᱤᱰᱤ ᱱᱤᱭᱩᱡᱽ ᱧᱮᱧᱮᱞᱤᱭᱟᱹ ᱠᱚ ᱡᱟᱦᱟᱸᱭ ᱜᱮ ᱢᱮᱱᱟᱜ ᱟᱠᱟᱫ ᱯᱮᱭᱟ, ᱛᱮᱦᱮᱧ ᱱᱚᱝᱠᱟᱱ ᱡᱟᱭᱜᱟ ᱨᱮ ᱦᱮᱡ ᱦᱩᱭ ᱟᱠᱟᱱᱟ, ᱛᱟᱦᱮᱸ ᱫᱚ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱚᱱᱠᱟᱱᱟᱜ ᱡᱤᱱᱤᱥ ᱵᱚᱱ ᱧᱮᱞᱟ, ᱚᱱᱠᱟᱱ ᱢᱟᱹᱱᱢᱤ ᱵᱚᱱ ᱧᱮᱞᱮᱭᱟ, ᱚᱱᱠᱟᱱ ᱦᱚᱲ ᱵᱚᱱ ᱧᱮᱞᱮᱭᱟ ᱡᱮ ᱟᱹᱰᱤ ᱦᱟᱦᱟᱲᱟ ᱡᱮ ᱱᱩᱱᱟᱹᱜ ᱫᱤᱱ ᱦᱚᱲ ᱠᱚ ᱵᱟᱧᱪᱟᱜ ᱜᱮᱭᱟ᱾ ᱟᱨ ᱟᱵᱚ, ᱚᱱᱟ ᱦᱚᱸ ᱟᱵᱚ ᱥᱟᱱᱛᱟᱲ, ᱟᱹᱫᱤᱵᱟᱹᱥᱤ ᱥᱟᱱᱛᱟᱲ ᱡᱟᱦᱟᱸᱭ ᱢᱮᱱᱟᱜ ᱠᱚᱣᱟ ᱛᱟᱵᱚᱱ, ᱟᱵᱚᱨᱤᱱ ᱱᱚᱰᱮ ᱩᱱᱟᱹᱜ ᱫᱤᱱ ᱵᱟᱧᱪᱟᱣ ᱜᱮ ᱢᱮᱱᱟᱭᱟ᱾ ᱟᱨ ᱩᱱᱤ ᱟᱹᱰᱤ ᱰᱷᱮᱨ ᱯᱤᱲᱦᱤ, ᱢᱚᱬᱮ ᱯᱤᱲᱦᱤ ᱜᱟᱱᱮ ᱧᱮᱞ ᱟᱠᱟᱫ ᱠᱚᱣᱟᱭ, ᱟᱨ ᱱᱤᱛᱚᱜ ᱩᱱᱤ ᱫᱚ ᱢᱮᱱᱟᱭ ᱜᱮᱭᱟ᱾ ᱮᱱᱠᱷᱟᱱ ᱚᱱᱟ ᱫᱚ ᱦᱩᱭᱩᱜ ᱠᱟᱱᱟ ᱜᱩᱲᱟᱹᱵᱟᱸᱫᱟ ᱯᱨᱚᱠᱷᱚᱸᱰ, ᱜᱩᱲᱟᱹᱵᱟᱸᱫᱟ ᱯᱨᱚᱠᱷᱚᱸᱰ ᱨᱮᱱᱟᱜ ᱯᱟᱸᱰᱨᱟ ᱯᱟᱛᱷᱚᱨ ᱟᱹᱛᱩ, ᱡᱟᱦᱟᱸ ᱫᱚ ᱡᱷᱟᱲᱠᱷᱚᱸᱰ ᱯᱚᱱᱚᱛ ᱨᱮᱜᱮ ᱯᱟᱲᱟᱜ ᱠᱟᱱᱟ ᱱᱚᱣᱟ ᱫᱚ᱾ ᱚᱸᱰᱮ ᱦᱮᱡ ᱦᱩᱭ ᱟᱠᱟᱱᱟ᱾ ᱠᱷᱟᱱ ᱩᱱᱤ, ᱮᱱᱠᱷᱟᱱ ᱠᱮᱢᱨᱟᱢᱮᱱ ᱟᱹᱵᱤᱱ ᱩᱱᱤ ᱫᱮᱠᱷᱟᱣ ᱵᱤᱱ ᱚᱠᱚᱭ ᱠᱟᱱᱟᱭ᱾ ᱱᱩᱜᱼᱩᱭ ᱱᱩᱭ ᱫᱟᱹᱭ ᱵᱩᱲᱦᱤ ᱡᱟᱦᱟᱸᱭ ᱢᱮᱱᱟᱭᱟ, ᱫᱤᱫᱤ ᱵᱩᱲᱦᱤ ᱢᱮᱱᱟᱭᱟ, ᱱᱩᱭ ᱵᱚᱱ ᱧᱮᱞᱮ ᱠᱟᱱᱟ᱾ ᱱᱩᱭ ᱫᱚ ᱵᱟᱝᱛᱮ ᱨᱮᱦᱚᱸ ᱟᱫᱷᱟᱨ ᱠᱟᱨᱰ ᱠᱚᱨᱮ ᱧᱮᱞᱚᱜ ᱠᱟᱱᱟ, ᱱᱩᱭᱟᱜ ᱵᱚᱭᱮᱥ ᱫᱚ 130 ᱥᱟᱞ ᱜᱟᱱ ᱦᱩᱭ ᱟᱠᱟᱱᱟ᱾ ᱟᱫᱷᱟᱨ ᱠᱟᱨᱰ ᱦᱤᱥᱟᱹᱵ ᱛᱮ᱾ ᱟᱫᱷᱟᱨ ᱠᱟᱨᱰ ᱦᱤᱥᱟᱹᱵ ᱛᱮ, ᱢᱮᱱᱠᱷᱟᱱ ᱚᱱᱟ ᱠᱷᱚᱱ ᱦᱚᱸ ᱰᱷᱮᱨ ᱦᱩᱭ ᱫᱟᱲᱮᱭᱟᱜᱼᱟ᱾ ᱵᱚᱠᱟ ᱧᱚᱜ ᱜᱮᱫᱚ ᱠᱚ ᱱᱩᱠᱩ ᱦᱚᱸ, ᱦᱳᱭ᱾ ᱟᱞᱮ ᱦᱚᱸᱠᱚ ᱵᱚᱠᱟ ᱜᱮ᱾ ᱮᱱᱠᱷᱟᱡ ᱫᱚ ᱚᱸᱰᱮ ᱚᱛᱟ ᱵᱟᱵᱟ ᱵᱟᱝ᱾ ᱚᱱᱟ ᱦᱤᱥᱟᱹᱵ ᱱᱮᱛᱟᱨ ᱫᱚ ᱯᱟᱲᱦᱟᱜ ᱨᱮᱠᱚ ᱦᱤᱥᱟᱹᱵᱮᱜᱼᱟ, ᱵᱚᱭᱮᱥ ᱦᱮᱸ ᱥᱮ, ᱱᱤᱱᱟᱹᱜ ᱠᱷᱚᱡ ᱱᱤᱱᱟᱹᱜ ᱠᱷᱚᱡ ᱡᱚᱛᱚ ᱦᱚᱲᱟᱜ᱾ ᱯᱟᱹᱦᱤᱞ ᱢᱟ ᱵᱟᱝ ᱨᱟᱠᱟᱵ ᱠᱟᱱ ᱛᱤᱧᱟ ᱵᱚᱭᱮᱥ᱾ ᱟᱫᱷᱟᱨ ᱠᱟᱨᱰ ᱮ ᱞᱟᱹᱭ ᱠᱮᱫ 130᱾ ᱚᱱᱟ ᱛᱤ ᱠᱚ ᱪᱤᱠᱟᱹ ᱪᱟᱵᱟᱭᱮᱱ ᱟᱫᱷᱟᱨ ᱠᱟᱨᱰ ᱦᱤᱥᱟᱹᱵ ᱥᱮ 130 ᱵᱚᱪᱷᱚᱨ ᱦᱩᱭᱩᱜ ᱠᱟᱱ ᱛᱟᱭᱟ, ᱢᱮᱱᱠᱷᱟᱱ ᱚᱱᱟ ᱠᱷᱚᱱ ᱦᱚᱸ ᱰᱷᱮᱨ ᱦᱩᱭᱩᱜᱼᱟ, ᱡᱟᱦᱟᱸ ᱟᱭ ᱩᱢᱟᱹᱱᱚᱜ ᱠᱟᱱᱟ᱾ ᱢᱮᱱᱠᱷᱟᱱ ᱩᱱᱟᱹᱜ ᱰᱷᱮᱨ ᱯᱤᱲᱦᱤ ᱱᱩᱭ ᱫᱚᱭ ᱧᱮᱞ ᱟᱠᱟᱫ ᱠᱚᱣᱟ, ᱱᱤᱛᱚᱜ ᱦᱚᱸᱭ ᱧᱮᱞᱮᱫ ᱠᱚᱣᱟ᱾ ᱟᱫᱚ ᱟᱸᱡᱚᱢ ᱧᱟᱢᱮᱫᱼᱟ ᱵᱤᱱ? ᱧᱩᱛᱩᱢ ᱫᱚ ᱪᱮᱫ ᱟᱹᱵᱤᱱᱟᱜ? ᱜᱩᱨᱩᱵᱟᱨᱤ ᱢᱟᱨᱰᱤ᱾ ᱢᱟᱨᱰᱤ᱾ ᱟᱪᱪᱷᱟ, ᱜᱩᱨᱩᱵᱟᱨᱤ ᱢᱟᱨᱰᱤ᱾ ᱦᱳᱭ᱾ ᱟᱪᱪᱷᱟ, ᱡᱟᱱᱟᱢ ᱚᱲᱟᱜ ᱫᱚ ᱚᱠᱟᱨᱮ? ᱦᱟᱱᱮ ᱤᱭᱟᱹ, ᱡᱟᱢᱵᱚᱱᱤ᱾ ᱡᱟᱢᱵᱚᱱᱤ? ᱦᱳᱭ᱾ ᱡᱟᱢᱵᱚᱱᱤ ᱵᱚᱨᱥᱟᱬᱮ᱾ ᱵᱚᱨᱥᱟᱬᱮ, ᱡᱟᱢᱵᱚᱱᱤ ᱵᱚᱨᱥᱟᱬᱮ᱾ ᱪᱟᱹᱠᱩᱞᱤᱭᱟᱹ ᱡᱟᱢᱵᱚᱱᱤ᱾ ᱦᱳᱭ᱾ ᱪᱟᱹᱠᱩᱞᱤᱭᱟᱹ ᱫᱚ ᱱᱟᱛᱮ ᱵᱟᱝᱟ᱾ ᱛᱟᱦᱮᱸᱭᱮᱱᱟ, ᱱᱚᱛᱮ ᱜᱮᱭᱟ᱾ ᱟᱪᱪᱷᱟ, ᱱᱚᱛᱮ ᱜᱮᱭᱟ᱾ ᱡᱟᱢᱵᱚᱱᱤ᱾ ᱜᱚᱥᱟᱬᱮ᱾ ᱟᱪᱪᱷᱟ, ᱪᱟᱹᱠᱩᱞᱤᱭᱟᱹ ᱡᱟᱢᱵᱚᱱᱤ ᱜᱚᱥᱟᱬᱮ᱾ ᱦᱳᱭ᱾ ᱡᱟᱢᱵᱚᱱᱤ ᱩᱛᱟᱹᱨ᱾ ᱡᱟᱢᱵᱚᱱᱤ ᱩᱛᱟᱹᱨ᱾ ᱡᱟᱢᱵᱚᱱᱤ ᱩᱛᱟᱹᱨ ᱟᱞᱮ ᱚᱲᱟᱜ ᱫᱚ᱾ ᱟᱪᱪᱷᱟ, ᱚᱸᱰᱮ ᱫᱚ ᱡᱟᱱᱟᱢ ᱚᱲᱟᱜ ᱠᱟᱱᱟ᱾ ᱦᱳᱭ, ᱤᱧ ᱟᱭᱳ ᱛᱟᱠᱚᱣᱟᱜ ᱡᱚᱱᱢᱚ ᱚᱲᱟᱜ᱾ ᱟᱪᱪᱷᱟ᱾ ᱤᱧᱟᱹᱜ ᱡᱚᱱᱢᱚ ᱚᱲᱟᱜ ᱚᱸᱰᱮ ᱫᱚ᱾ ᱚᱸᱰᱮ ᱫᱚ ᱡᱚᱱᱢᱚ ᱚᱲᱟᱜ᱾ ᱡᱟᱢᱵᱚᱱᱤ ᱫᱚ᱾ ᱟᱪᱪᱷᱟ, ᱟᱢ ᱫᱚ ᱱᱚᱰᱮ ᱛᱤᱱᱟᱹᱜ ᱜᱟᱱ ᱯᱤᱲᱦᱤᱢ ᱧᱮᱞ ᱠᱮᱫ ᱠᱚᱣᱟ? ᱢᱟᱱᱮ ᱚᱠᱚᱭ ᱠᱚᱠᱚ ᱟᱢ ᱧᱮᱞ ᱛᱤᱭᱳᱜ ᱠᱚ ᱡᱚᱱᱢᱚᱭᱮᱱᱟ? ᱟᱢ ᱨᱮᱱ ᱛᱤᱱᱟᱹᱜ ᱜᱤᱫᱽᱨᱟᱹ ᱯᱤᱫᱽᱨᱟᱹ? ᱤᱧᱤᱡ ᱢᱟ ᱢᱤᱫᱴᱮᱱ ᱜᱮᱛᱤᱧᱮ ᱵᱟᱹᱵᱩ᱾ ᱠᱩᱲᱤ ᱜᱤᱫᱽᱨᱟᱹ ᱛᱟᱦᱮᱸ ᱠᱟᱱᱟᱭ? ᱦᱳᱭ, ᱠᱩᱲᱤ ᱜᱤᱫᱽᱨᱟᱹ᱾ ᱞᱟᱡ ᱨᱮᱜᱮ ᱵᱟᱹᱜᱤ ᱦᱚᱴᱚ ᱠᱟᱫᱮ ᱵᱟᱨ ᱯᱮ ᱪᱟᱸᱫᱚ ᱜᱮ, ᱩᱱᱤ ᱦᱟᱲᱟᱢ ᱫᱚ᱾ ᱟᱪᱪᱷᱟ᱾ ᱩᱱᱤ ᱦᱟᱲᱟᱢ ᱫᱚ᱾ ᱦᱟᱲᱟᱢ ᱜᱚᱡ ᱮᱱᱟ, ᱮᱱᱠᱷᱟᱡ ᱱᱩᱠᱩ ᱠᱚ ᱢᱮᱛᱟᱭ ᱠᱟᱱᱟ, "ᱛᱟᱦᱮᱱ ᱢᱮ᱾" ᱦᱳᱭ, ᱱᱩᱭ ᱟᱡ ᱜᱚᱲᱚᱢ ᱦᱟᱲᱟᱢ᱾ ᱛᱟᱦᱮᱱ ᱢᱮ, ᱛᱟᱦᱮᱸ ᱠᱟ, ᱛᱟᱦᱮᱸ ᱠᱟ, ᱛᱟᱦᱮᱱ ᱢᱮ᱾ ᱤᱭᱟᱹ, ᱦᱚᱯᱚᱱ ᱟᱭᱳ᱾ ᱟᱨ ᱤᱱᱟᱹ ᱛᱟᱭᱚᱢ ᱫᱚ ᱚᱠᱚᱭ ᱠᱚ ᱩᱱᱤ ᱠᱩᱲᱤ ᱜᱤᱫᱽᱨᱟᱹ, ᱩᱱᱤ ᱠᱚ ᱜᱚᱝ ᱠᱮᱫᱮᱭᱟ, ᱩᱱᱤ ᱦᱚᱸᱭ ᱵᱩᱲᱦᱤᱭᱮᱱᱟᱭ? ᱵᱩᱲᱦᱤ᱾ ᱜᱚᱡ ᱮᱱᱟ ᱦᱟᱸᱜ ᱱᱩᱭ᱾ ᱵᱩᱲᱦᱤ ᱱᱤᱛᱚᱜ, ᱵᱩᱲᱦᱤ᱾ ᱦᱚᱯᱚᱱ ᱮᱨᱟ᱾ ᱵᱩᱲᱦᱤ᱾ ᱱᱩᱭ ᱵᱩᱲᱦᱤ ᱨᱮᱱ ᱦᱚᱯᱚᱱ ᱮᱨᱟ ᱠᱟᱱᱟᱞᱮ ᱟᱞᱮ ᱫᱚ᱾ ᱦᱮᱸ? ᱦᱳᱭ, ᱦᱚᱯᱚᱱ ᱮᱨᱟ ᱨᱮᱱ ᱦᱚᱯᱚᱱ ᱮᱨᱟ᱾ ᱦᱳᱭ᱾ ᱜᱚᱲᱚᱢ ᱠᱩᱲᱤ ᱠᱟᱱᱟᱞᱮ ᱱᱩᱭ ᱨᱮᱱ ᱫᱚ᱾ ᱤᱧ ᱫᱚ ᱜᱚᱲᱚᱢ ᱵᱩᱲᱦᱤ ᱠᱟᱱᱟ ᱠᱚ᱾ ᱟᱪᱪᱷᱟ᱾ ᱮᱱᱠᱷᱟᱱ ᱱᱤᱛᱚᱜ ᱫᱷᱟᱹᱵᱤᱡ ᱱᱩᱭ ᱫᱚ ᱛᱤᱱᱟᱹᱜ ᱜᱟᱱ ᱮ ᱧᱮᱞ ᱟᱠᱟᱫ ᱠᱚᱣᱟ ᱯᱤᱲᱦᱤ ᱠᱚ? ᱟᱹᱵᱤᱱ ᱵᱤᱱ ᱞᱟᱹᱭ ᱫᱟᱲᱮᱭᱟᱜᱼᱟ ᱵᱮᱥ ᱴᱷᱤᱠ? ᱟᱹᱵᱤᱱ ᱠᱟᱹᱴᱤᱡ ᱞᱟᱹᱭ ᱵᱤᱱ ᱥᱮ᱾ ᱟᱪᱪᱷᱟ, ᱟᱹᱵᱤᱱ ᱫᱚ ᱱᱚᱣᱟ ᱯᱟᱸᱰᱨᱟ ᱯᱟᱛᱷᱚᱨ ᱨᱮᱱ ᱜᱮ? ᱦᱮᱸ, ᱟᱹᱞᱤᱧ ᱫᱚ ᱱᱚᱰᱮ ᱯᱟᱸᱰᱨᱟ ᱯᱟᱛᱷᱚᱨ ᱨᱮᱱ᱾ ᱟᱹᱵᱤᱱᱟᱜ ᱧᱩᱛᱩᱢ ᱫᱚ? ᱟᱹᱞᱤᱧ ᱫᱚ ᱦᱟᱸᱜ ᱥᱚᱢᱟᱭ ᱢᱟᱨᱰᱤ᱾ ᱟᱪᱪᱷᱟ, ᱥᱚᱢᱟᱭ ᱢᱟᱨᱰᱤ᱾ ᱦᱳᱭ, ᱱᱚᱣᱟ ᱨᱟᱠᱷᱟᱢᱟᱹᱭᱤᱞ ᱴᱚᱞᱟ ᱨᱮ ᱱᱟᱦᱟᱜ ᱱᱚᱣᱟ ᱫᱚ ᱴᱚᱞᱟ ᱫᱚ ᱱᱟᱦᱟᱜ᱾ ᱟᱪᱪᱷᱟ᱾ ᱟᱨ ᱱᱩᱭ ᱡᱟᱦᱟᱸ ᱫᱤᱫᱤ ᱵᱩᱲᱦᱤ ᱵᱟᱨᱮ ᱛᱮᱵᱚᱱ ᱠᱟᱛᱷᱟᱜ ᱠᱟᱱᱟ, ᱱᱩᱭ ᱱᱟᱦᱟᱜ ᱢᱟᱱᱮ ᱞᱟᱹᱭ ᱜᱟᱱᱚᱜ ᱱᱤᱛᱚᱜ ᱫᱚ ᱢᱟᱱᱮ ᱡᱟᱦᱟᱸ ᱯᱤᱲᱦᱤ ᱠᱟᱱᱟ ᱚᱱᱟ ᱢᱟ ᱢᱚᱬᱮ ᱜᱚᱴᱟᱝ ᱦᱟᱸᱜ ᱞᱮ ᱞᱮᱠᱷᱟ ᱧᱟᱢᱮᱜᱼᱟ ᱯᱤᱲᱦᱤ ᱫᱚ᱾ ᱟᱪᱪᱷᱟ, ᱢᱚᱬᱮ ᱜᱚᱴᱟᱝ ᱨᱮᱱ ᱱᱤᱛᱚᱜ ᱢᱮᱱᱟᱜ ᱠᱚᱣᱟ᱾ ᱦᱳᱭ᱾ ᱟᱪᱪᱷᱟ, ᱱᱤᱛᱚᱜ ᱪᱮᱫ ᱞᱮᱠᱟ, ᱚᱠᱟ ᱞᱮᱠᱟ ᱢᱮᱱᱟᱜ ᱠᱚᱣᱟ ᱩᱱᱠᱩ? ᱯᱤᱲᱦᱤ ᱫᱚ ᱢᱤᱫᱴᱟᱝ ᱡᱮᱢᱚᱱ ᱟᱡᱟᱜ ᱢᱤᱫᱴᱟᱝ ᱡᱟᱦᱟᱸ ᱠᱷᱚᱱ ᱟᱡᱟᱜ ᱚᱲᱟᱜ ᱠᱷᱚᱱ ᱠᱚ ᱵᱟᱯᱞᱟ ᱟᱹᱜᱩ ᱞᱮᱫᱮᱭᱟ, ᱢᱟᱱᱮ ᱡᱟᱦᱟᱸᱭ ᱦᱚᱧᱦᱟᱨ ᱦᱟᱲᱟᱢ ᱦᱟᱱᱦᱟᱨ ᱵᱩᱲᱦᱤ ᱠᱤᱱ ᱛᱟᱦᱮᱸ ᱠᱟᱱᱟ, ᱚᱱᱟ ᱢᱤᱫᱴᱟᱝ ᱯᱤᱲᱦᱤ, ᱟᱹᱠᱤᱱᱟᱜ ᱢᱤᱫᱴᱟᱝ ᱯᱤᱲᱦᱤ, ᱟᱪᱪᱷᱟ, ᱟᱹᱠᱤᱱᱤᱡ ᱢᱤᱫᱴᱟᱝ ᱦᱚᱯᱚᱱ ᱮᱨᱟᱭ ᱛᱟᱦᱮᱸ ᱠᱟᱱᱟ, ᱩᱱᱠᱤᱱᱤᱡ ᱦᱚᱯᱚᱱ ᱮᱨᱟ ᱡᱟᱶᱟᱭ ᱜᱚᱢᱠᱮ, ᱩᱱᱠᱤᱱᱟᱜ ᱢᱤᱫᱴᱟᱝ ᱯᱤᱲᱦᱤ ᱦᱩᱭᱱᱟ᱾ ᱯᱷᱤᱨ ᱤᱱᱟᱹ ᱫᱚᱥᱟᱨ ᱯᱤᱲᱦᱤ, ᱛᱮᱥᱟᱨ ᱯᱤᱲᱦᱤ ᱦᱩᱭᱩᱜ ᱠᱟᱱ ᱛᱟᱠᱚᱣᱟ, ᱩᱱᱠᱤᱱ ᱨᱮᱱᱟᱜ ᱢᱟᱱᱮ ᱦᱚᱯᱚᱱ ᱮᱨᱟ ᱡᱟᱶᱟᱭ ᱜᱚᱢᱠᱮ ᱛᱟᱹᱠᱤᱱ ᱟᱨ ᱦᱚᱯᱚᱱ ᱛᱮᱫ, ᱦᱚᱯᱚᱱ ᱦᱚᱯᱚᱱ ᱮᱨᱟ, ᱡᱟᱦᱟᱸ ᱱᱩᱠᱩ ᱡᱷᱤ ᱦᱚᱲ ᱛᱟᱠᱚ ᱢᱮᱱᱟᱜ ᱠᱚᱣᱟ ᱱᱟᱦᱟᱜ᱾ ᱟᱪᱪᱷᱟ, ᱩᱱᱠᱩ ᱨᱮᱱ ᱠᱷᱚᱱ ᱪᱳᱛᱷᱟ ᱯᱤᱲᱦᱤ ᱠᱚ ᱦᱤᱡᱩᱜ ᱠᱟᱱᱟ, ᱡᱮ ᱱᱩᱠᱩ ᱡᱷᱤ ᱦᱚᱲ ᱨᱮᱱ ᱡᱮᱢᱚᱱ ᱢᱟᱹᱭ ᱜᱤᱫᱽᱨᱟᱹ, ᱦᱳᱭ, ᱱᱩᱭ ᱫᱚ ᱦᱟᱸᱜ ᱡᱷᱤ ᱦᱚᱲ ᱠᱟᱱ ᱛᱟᱭ, ᱱᱩᱭ ᱦᱚᱯᱚᱱ ᱮᱨᱟ ᱨᱮᱱ ᱚᱱᱟ ᱟᱨ ᱢᱤᱫᱴᱟᱝ ᱯᱤᱲᱦᱤ, ᱟᱨ ᱩᱱᱤ ᱦᱚᱯᱚᱱ ᱮᱨᱟ ᱟᱨ ᱢᱤᱫᱴᱟᱝ ᱯᱟᱸᱪᱣᱟ ᱯᱤᱲᱦᱤ ᱫᱚ ᱦᱟᱸᱜ ᱞᱮ ᱞᱮᱠᱷᱟᱭᱮᱫ ᱛᱟᱠᱚᱣᱟ ᱱᱤᱛᱚᱜ ᱫᱚ᱾ ᱢᱟᱱᱮ ᱱᱩᱠᱩ ᱫᱚ ᱯᱟᱸᱪᱣᱟ ᱯᱤᱲᱦᱤ ᱠᱟᱱᱟ ᱠᱚ᱾ ᱦᱳᱭ᱾ ᱢᱚᱬᱮ ᱜᱚᱴᱟᱝ ᱯᱤᱲᱦᱤ ᱨᱮ ᱱᱤᱛᱚᱜ ᱥᱮᱴᱮᱨ ᱟᱠᱟᱱᱟ᱾ ᱥᱮᱴᱮᱨ ᱟᱠᱟᱱᱟ, ᱟᱨ ᱦᱳᱭ᱾ ᱥᱮᱴᱮᱨ ᱟᱠᱟᱫᱼᱟᱭ᱾ ᱥᱮᱴᱮᱨ ᱟᱠᱟᱫᱼᱟᱭ᱾ ᱟᱪᱪᱷᱟ᱾ ᱩᱱᱤ ᱫᱚ ᱦᱟᱸᱜ ᱟᱞᱮ ᱨᱮᱱ ᱜᱤᱫᱽᱨᱟᱹ ᱦᱟᱸᱜ, ᱦᱮᱸ᱾ ᱩᱱᱠᱩ ᱢᱟ ᱫᱤᱫᱤ ᱫᱟᱫᱟ ᱦᱟᱸᱜ᱾ ᱦᱳᱭ, ᱱᱩᱭ ᱛᱮᱢᱟ ᱪᱟᱢᱯᱟ ᱢᱟᱹᱭ ᱜᱤᱫᱽᱨᱟᱹ ᱦᱟᱸᱜ᱾ ᱱᱩᱭ ᱟᱯᱮᱭᱤᱡ ᱦᱚᱯᱚᱱ ᱮᱨᱟ ᱠᱟᱱ, ᱩᱱᱤ ᱦᱚᱯᱚᱱ ᱮᱨᱟ ᱠᱟᱱᱟᱭ᱾ ᱦᱳᱭ, ᱩᱱᱤ ᱢᱟ ᱱᱟᱦᱟᱜ᱾ ᱚᱱᱠᱟ᱾ ᱱᱩᱭ ᱫᱚ ᱢᱮᱱ ᱫᱚ ᱱᱟᱦᱟᱜ ᱱᱤᱛᱚᱜ ᱫᱚ ᱫᱟᱹᱭ ᱪᱮᱫ ᱞᱮᱠᱟ ᱠᱚ ᱥᱟᱹᱜᱟᱹᱭᱟ ᱱᱟᱦᱟᱜ, ᱢᱟᱱᱮ ᱫᱤᱫᱤ ᱫᱟᱫᱟ ᱯᱚᱨᱮ ᱡᱟᱦᱟᱸ ᱥᱮᱛᱮᱨ ᱵᱮᱴᱟ ᱠᱚ, ᱥᱮᱛᱮᱨ ᱵᱮᱴᱟ ᱠᱚ ᱞᱟᱹᱭ ᱫᱚ᱾ ᱦᱳᱭ, ᱡᱟᱦᱟᱸ ᱚᱱᱟ, ᱟᱯᱮ ᱫᱟᱫᱟ ᱥᱮ? ᱦᱳᱭ᱾ ᱟᱨ ᱱᱩᱭ ᱫᱚ ᱱᱟᱦᱟᱜ ᱟᱞᱮᱨᱤᱡ ᱜᱤᱫᱽᱨᱟᱹ ᱦᱚᱸ ᱡᱮᱢᱚᱱ ᱧᱮᱞ ᱠᱮᱫᱮᱭᱟ᱾ ᱦᱮᱸ᱾ ᱟᱯᱮᱭᱤᱡ ᱫᱚ ᱱᱟᱦᱟᱜ ᱥᱮᱴᱮᱨ ᱵᱚᱭᱦᱟ ᱠᱟᱱᱟ᱾ ᱦᱳᱭ, ᱥᱮᱴᱮᱨ ᱵᱚᱭᱦᱟ᱾ ᱟᱨ ᱪᱟᱢᱯᱟᱭᱤᱡ ᱜᱤᱫᱽᱨᱟᱹ ᱫᱚ ᱱᱟᱦᱟᱜ ᱱᱩᱭ ᱫᱚ ᱢᱟᱨᱟᱝ ᱟᱭᱳ ᱠᱮᱭᱟ᱾ ᱟᱞᱮ ᱪᱟᱢᱯᱟ ᱦᱟᱹᱱᱤ ᱤᱧ ᱫᱟᱹᱭ ᱜᱤᱫᱽᱨᱟᱹ, ᱦᱳᱭ, ᱦᱳᱭ, ᱦᱳᱭ᱾ ᱜᱚᱲᱚᱢ ᱠᱩᱲᱤ ᱛᱟᱞᱮ᱾ ᱦᱳᱭ᱾ ᱱᱩᱭ ᱫᱚ ᱢᱟᱨᱟᱝ ᱟᱭᱳ ᱠᱮᱭᱟ, ᱟᱫᱚ ᱫᱤᱫᱤ ᱜᱮ ᱦᱳᱭ᱾ ᱫᱤᱫᱤ ᱜᱮ ᱦᱳᱭ ᱟᱫᱚ᱾ ᱛᱟᱦᱞᱮ ᱩᱱᱟᱹᱜ ᱥᱟᱹᱜᱟᱹᱭ ᱱᱩᱭ ᱫᱚ ᱦᱟᱸᱜ ᱛᱟᱵᱚᱱᱮ ᱱᱩᱠᱩ ᱠᱚ ᱫᱤᱫᱤᱭᱮᱱ ᱫᱚ ᱡᱚᱛᱚ᱾ ᱱᱤᱛ ᱫᱷᱟᱹᱨᱤᱡ ᱛᱮ᱾ ᱢᱟᱱᱮ ᱢᱚᱬᱮ ᱯᱤᱲᱦᱤ ᱱᱩᱭᱮ ᱞᱮᱵᱮᱫ ᱥᱮᱴᱮᱨ ᱟᱠᱟᱫᱼᱟᱭ᱾ ᱢᱚᱬᱮ ᱯᱤᱲᱦᱤ ᱨᱮ ᱢᱮᱱᱟᱭᱟ᱾ ᱢᱮᱱᱟᱭᱟ᱾ ᱮᱱᱠᱷᱟᱱ ᱱᱚᱣᱟ ᱫᱚ ᱟᱹᱰᱤ ᱦᱟᱦᱟᱲᱟ ᱜᱮ ᱵᱩᱡᱷᱟᱹᱜ ᱠᱟᱱᱟ, ᱢᱚᱬᱮ ᱯᱤᱲᱦᱤ ᱨᱮ ᱢᱮᱱᱟᱭᱟ᱾ ᱟᱫᱚ ᱚᱱᱟᱜᱮ ᱠᱩᱞᱤ ᱦᱩᱭᱩᱜᱼᱟ, ᱪᱮᱫ ᱠᱚ ᱡᱚᱢ ᱛᱟᱦᱮᱱ? ᱟᱫᱚ ᱫᱤᱫᱤ, ᱟᱫᱚ ᱢᱮᱱᱮᱫ, ᱚᱱᱠᱟ ᱪᱮᱫ ᱠᱚᱢ ᱡᱚᱢ ᱛᱟᱦᱮᱱ ᱯᱟᱹᱦᱤᱞ? ᱯᱟᱹᱦᱤᱞ᱾ ᱛᱤᱨᱤᱞ ᱠᱚ ᱛᱟᱨᱚᱵ᱾ ᱯᱟᱹᱦᱤᱞ ᱫᱚ ᱛᱤᱨᱤᱞ ᱛᱟᱨᱚᱵ᱾ ᱟᱪᱪᱷᱟ᱾ ᱡᱟᱱᱦᱮ᱾ ᱡᱟᱱᱦᱮ ᱠᱚ᱾ ᱡᱟᱱᱦᱮ ᱪᱟᱣᱞᱮ᱾ ᱡᱟᱱᱦᱮ ᱠᱚ ᱪᱟᱣᱞᱮ, ᱡᱟᱱᱦᱮ ᱪᱟᱣᱞᱮ ᱡᱟᱦᱟᱸ᱾ ᱟᱨ ᱤᱭᱟᱹ ᱜᱚ, ᱯᱟᱹᱦᱤᱞ ᱚᱱᱟ ᱫᱚ ᱞᱚᱣᱟ ᱥᱤᱧ ᱪᱟᱣᱞᱮ ᱟᱨ ᱤᱭᱟᱹ᱾ ᱞᱚᱣᱟ ᱥᱤᱧ ᱪᱟᱣᱞᱮ᱾ ᱵᱟᱭ ᱤᱥᱤᱱᱚᱜ ᱫᱚ᱾ ᱦᱟᱱᱮ ᱞᱮ ᱤᱫᱤᱭᱟ ᱢᱟᱹᱫᱟᱹ ᱵᱟᱡᱟᱨ ᱥᱟᱦᱟᱱ ᱱᱤᱢ ᱛᱤᱛᱨᱤ᱾ ᱚᱱᱟ ᱢᱟ ᱟᱠᱟᱞ ᱥᱮᱨᱢᱟ᱾ ᱟᱠᱟᱞ ᱥᱮᱨᱢᱟ, ᱦᱳᱭ᱾ ᱟᱨ ᱤᱭᱟᱹ ᱜᱩᱦᱩᱢ ᱫᱟᱠᱟ ᱠᱚ᱾ ᱚᱱᱟ ᱠᱚ ᱡᱚᱢ ᱛᱤᱭᱳᱜ᱾ ᱱᱮᱛᱟᱨ ᱦᱟᱸᱜ ᱜᱩᱦᱩᱢ ᱦᱟᱸᱜ ᱵᱚᱱ ᱧᱟᱢᱮᱫ ᱨᱮᱦᱚᱸ ᱡᱚᱢ ᱢᱮᱱᱫᱚ ᱡᱟᱹᱥᱛᱤ ᱫᱚ ᱛᱤᱨᱤᱞ ᱛᱟᱨᱚᱵ ᱤᱭᱩᱡᱽ ᱞᱮᱫ ᱛᱟᱦᱮᱱᱟ ᱠᱚ, ᱯᱷᱚᱞ ᱯᱟᱠᱚᱲ ᱡᱤᱱᱤᱥ ᱡᱟᱦᱟᱸ ᱵᱚᱱ ᱢᱮᱱᱟ᱾ ᱢᱟᱱᱮ ᱯᱷᱚᱞ ᱯᱟᱠᱚᱲ ᱱᱚᱣᱟ ᱟᱹᱛᱩ ᱫᱚ ᱩᱱ ᱡᱚᱠᱷᱚᱱ ᱛᱟᱦᱮᱸ ᱠᱟᱱ ᱜᱮᱭᱟ, ᱱᱚᱣᱟ ᱥᱮᱫᱟᱭ ᱠᱷᱚᱱ ᱜᱮ? ᱱᱚᱣᱟ ᱫᱚ ᱦᱟᱱᱮ ᱦᱟᱱᱮ ᱛᱟᱦᱮᱸ ᱠᱟᱱᱟ, ᱦᱟᱱᱮ᱾ ᱦᱟᱸᱰᱮ ᱦᱮᱸᱥᱮᱞ ᱵᱤᱨ ᱨᱮ ᱛᱟᱦᱮᱸ᱾ ᱟᱪᱪᱷᱟ, ᱱᱚᱣᱟ ᱟᱹᱛᱩ ᱫᱚ ᱩᱱ ᱡᱚᱠᱷᱚᱱ ᱫᱚ ᱵᱟᱭ ᱛᱟᱦᱮᱸ ᱠᱟᱱᱟ, ᱛᱟᱭᱚᱢ ᱛᱮ ᱱᱚᱣᱟ ᱟᱹᱛᱩ ᱵᱮᱱᱟᱣ ᱟᱠᱟᱱᱟ᱾ ᱦᱳᱭ᱾ ᱟᱯᱮ ᱯᱮ ᱢᱟᱜ ᱯᱷᱟᱫᱟ ᱟᱠᱟᱫᱼᱟ ᱱᱚᱰᱮ ᱫᱚ? ᱱᱚᱣᱟ ᱫᱚ ᱟᱞᱮ ᱠᱚ ᱥᱮᱬᱟ ᱠᱟᱹᱴᱤᱡ ᱜᱤᱫᱽᱨᱟᱹ ᱠᱚ ᱧᱚᱜ ᱛᱟᱦᱮᱸ ᱠᱟᱱᱛᱮ ᱱᱚᱣᱟ ᱠᱚ ᱢᱟᱜ ᱯᱷᱟᱫᱟ ᱟᱠᱟᱫᱟ᱾ ᱟᱪᱪᱷᱟ, ᱟᱪᱪᱷᱟ᱾ ᱦᱮᱸ, ᱞᱟᱴᱟ ᱜᱮ ᱛᱟᱦᱮᱸ ᱠᱟᱱᱟ, ᱵᱩᱨᱩ ᱞᱟᱴᱟ ᱠᱚ ᱦᱮᱸ ᱥᱮ, ᱟᱛᱱᱟᱜ ᱜᱟᱡᱟᱲ ᱱᱚᱣᱟ ᱠᱚᱨᱮ ᱛᱟᱦᱮᱸ ᱠᱟᱱᱟ᱾ ᱮᱱᱠᱷᱟᱱ ᱵᱷᱟᱡᱟ ᱵᱷᱟᱹᱡᱤ ᱠᱚᱫᱚ ᱪᱮᱫ ᱯᱮ ᱡᱚᱢ ᱛᱟᱦᱮᱱ? ᱵᱷᱟᱡᱟ ᱵᱷᱟᱹᱡᱤ ᱫᱚ ᱪᱮᱫ? ᱢᱟᱱᱮ ᱪᱮᱫ ᱥᱩᱱᱩᱢ ᱛᱮᱯᱮ ᱵᱷᱟᱡᱟᱭ ᱛᱟᱦᱮᱸᱫ? ᱠᱩᱸᱭᱰᱤ ᱥᱩᱱᱩᱢ ᱜᱮ᱾ ᱠᱩᱸᱭᱰᱤ ᱥᱩᱱᱩᱢ᱾ ᱠᱩᱸᱭᱰᱤ ᱠᱚ, ᱵᱟᱹᱨᱩ ᱠᱚ᱾ ᱵᱟᱹᱨᱩ ᱠᱚᱫᱚ ᱵᱟᱹᱱᱩᱜ ᱟᱱᱟ᱾ ᱢᱟᱱᱮ ᱠᱩᱸᱭᱰᱤ ᱜᱮᱯᱮ ᱵᱮᱵᱷᱟᱨ ᱛᱟᱦᱮᱸᱫ, ᱚᱡᱚᱜ ᱦᱚᱸ ᱠᱩᱸᱭᱰᱤ ᱜᱮ? ᱠᱩᱸᱭᱰᱤ ᱜᱮ, ᱚᱡᱚᱜ ᱦᱚᱸ᱾ ᱚᱱᱟ ᱡᱚᱢ ᱦᱚᱸ ᱠᱩᱸᱭᱰᱤ ᱜᱮ᱾ ᱠᱩᱸᱭᱰᱤ ᱜᱮ᱾ ᱟᱨ ᱱᱤᱛ ᱨᱮᱦᱚᱸ ᱵᱮᱵᱷᱟᱨᱚᱜ ᱠᱟᱱ ᱜᱮᱭᱟ, ᱦᱟᱞᱟᱝ ᱦᱮᱸ, ᱟᱨ ᱠᱚᱨᱚᱸᱡᱽ ᱠᱚ? ᱠᱚᱨᱚᱸᱡᱽ ᱠᱚ ᱵᱟᱹᱱᱩᱜ ᱟᱱᱟ, ᱫᱟᱨᱮ ᱜᱮ ᱵᱟᱹᱱᱩᱜ ᱟᱱᱟ᱾ ᱥᱮᱫᱟᱭ, ᱥᱮᱫᱟᱭ, ᱥᱮᱫᱟᱭ᱾ ᱥᱮᱫᱟᱭ ᱵᱟᱝ ᱛᱟᱦᱮᱸ ᱠᱟᱱᱟ᱾ ᱱᱚᱣᱟ ᱯᱟᱥᱴᱟ ᱨᱮᱫᱚ ᱫᱟᱨᱮ ᱚᱱᱠᱟ ᱫᱚ ᱵᱟᱭ ᱛᱟᱦᱮᱸ ᱠᱟᱱᱟ᱾ ᱵᱟᱝ ᱛᱟᱦᱮᱸ ᱠᱟᱱᱟ ᱥᱮᱫᱟᱭ ᱠᱷᱚᱡ ᱜᱮ ᱠᱚᱨᱚᱸᱡᱽ ᱫᱟᱨᱮ ᱠᱚᱫᱚ᱾ ᱢᱟᱱᱮ ᱠᱩᱸᱭᱰᱤ ᱥᱩᱱᱩᱢ ᱜᱮ ᱱᱟᱦᱟᱜ? ᱠᱩᱸᱭᱰᱤ ᱥᱩᱱᱩᱢ ᱜᱮ᱾ ᱦᱳᱭ᱾ ᱟᱨ ᱱᱚᱜᱼᱚᱭ ᱱᱩᱱᱟᱹᱜ ᱵᱚᱭᱮᱥ ᱦᱩᱭ ᱟᱠᱟᱱ ᱨᱮᱦᱚᱸ ᱡᱟᱹᱱᱤ ᱯᱩᱨᱩᱫᱷᱩᱞ ᱫᱚ ᱵᱟᱭ ᱯᱩᱨᱩᱫᱷᱩᱞ ᱟᱠᱟᱱᱟ᱾ ᱵᱟᱝᱟ, ᱱᱚᱣᱟ ᱫᱚ ᱟᱨ ᱱᱮᱛᱟᱨ ᱤᱭᱟᱹ ᱵᱚᱠᱚᱛ ᱛᱮᱫ ᱛᱟᱠᱚ ᱠᱚ ᱛᱟᱦᱮᱸ ᱠᱟᱱᱟ, ᱩᱱ ᱫᱤᱱ ᱠᱟᱞᱚᱢ, ᱦᱚᱞ ᱠᱟᱞᱚᱢ ᱜᱚᱡ ᱮᱱᱟ, ᱟᱨ ᱫᱤᱱ ᱠᱟᱞᱚᱢ ᱦᱟᱸᱜ ᱵᱚᱠᱚᱛ ᱠᱩᱲᱤ ᱱᱚᱰᱮ ᱦᱟᱸᱜ ᱥᱩᱲᱜᱤ ᱨᱮ᱾ ᱦᱚᱸ, ᱦᱚᱸ᱾ ᱟᱫᱚ ᱩᱱᱠᱩ ᱠᱚ ᱞᱟᱸᱫᱟᱭᱟ, ᱠᱷᱚᱜ ᱠᱚ ᱩᱱᱤ ᱦᱟᱲᱟᱢᱮ ᱞᱟᱸᱫᱟᱭᱟ, ᱢᱮᱱᱟ, "ᱱᱩᱭ ᱤᱧ ᱫᱟᱹᱭ ᱫᱚ ᱡᱚᱛᱚ ᱦᱚᱲ ᱠᱷᱚᱱᱟᱜ ᱢᱟᱨᱟᱝ ᱠᱟᱱᱟ, ᱩᱱᱠᱩ ᱚᱝᱥᱚ ᱠᱟᱱᱟ᱾ ᱡᱮᱢᱚᱱ ᱦᱟᱸᱜ ᱱᱩᱭ ᱟᱡ ᱵᱟᱵᱟᱭ ᱥᱮᱬᱟ ᱦᱟᱸᱜ᱾ ᱦᱳᱭ ᱛᱚ᱾ ᱱᱩᱭ ᱟᱡ ᱵᱟᱵᱟ ᱦᱟᱸᱜ ᱥᱮᱬᱟ ᱦᱟᱸᱜ᱾ ᱟᱞᱮ ᱵᱚᱝᱥᱚ ᱨᱮ ᱦᱟᱸᱜ᱾ ᱱᱩᱠᱩ ᱢᱟᱨᱰᱤ ᱜᱳᱥᱴᱤ ᱠᱷᱚᱱ ᱱᱩᱭ ᱟᱡ ᱵᱟᱵᱟᱭ ᱥᱮᱬᱟ ᱦᱟᱸᱜ᱾ ᱮᱱᱠᱷᱟᱡ ᱫᱚ ᱱᱩᱭ ᱦᱚᱸ ᱚᱱᱠᱟ ᱜᱮ᱾ ᱟᱠᱚ ᱦᱚᱸ᱾ ᱤᱧ ᱦᱚᱸ ᱡᱚᱛᱚ ᱜᱳᱥᱴᱤ ᱵᱚᱭᱦᱟ ᱠᱷᱚᱱ ᱫᱚ ᱤᱧ ᱜᱮ ᱥᱮᱬᱟ ᱛᱟᱞᱮᱭᱟ᱾ ᱟᱫᱚ ᱢᱮᱱ ᱫᱩᱧ ᱢᱮᱱᱟ, ᱵᱤᱞᱦᱤ ᱵᱩᱲᱦᱤ ᱟᱨ ᱡᱚᱛᱚ ᱵᱚᱭᱦᱟ, ᱡᱚᱛᱚ ᱚᱝᱥᱚ ᱠᱷᱚᱡ ᱤᱧ ᱥᱮᱬᱟ᱾ ᱟᱪᱪᱷᱟ, ᱦᱟᱱᱟ ᱪᱟᱹᱠᱩᱞᱤᱭᱟᱹ ᱡᱟᱦᱟᱸ, ᱚᱸᱰᱮ ᱫᱚᱢ ᱥᱮᱫᱟᱭ ᱫᱚᱢ ᱫᱟᱬᱟ ᱟᱠᱟᱫ ᱛᱟᱦᱮᱸᱫ, ᱚᱱᱟ ᱤᱭᱟᱹ ᱪᱟᱛᱷᱟᱞ ᱠᱚᱠᱚ ᱵᱮᱱᱟᱣ ᱞᱮᱫ ᱫᱚ, ᱚᱱᱟ ᱠᱚᱢ ᱧᱮᱞ ᱟᱠᱟᱫ ᱛᱟᱦᱮᱸᱫ? ᱦᱳᱭ, ᱧᱮᱞ ᱟᱠᱟᱫ᱾ ᱢᱟᱱᱮ ᱵᱚᱦᱲᱟ ᱜᱩᱲᱟᱹ ᱦᱟᱴ ᱛᱟᱲᱟᱢ ᱛᱮᱯᱮ ᱪᱟᱞᱟᱜ ᱛᱟᱦᱮᱸᱫ ᱪᱟᱹᱠᱩᱞᱤᱭᱟᱹ ᱠᱷᱚᱱ? ᱦᱳᱭ᱾ ᱦᱳᱭ, ᱱᱚᱰᱮ ᱠᱷᱚᱡ, ᱱᱚᱰᱮ ᱠᱷᱚᱡ, ᱱᱚᱰᱮ ᱠᱷᱚᱡ᱾ ᱱᱚᱰᱮ ᱠᱷᱚᱱ ᱛᱟᱲᱟᱢ ᱛᱮ? ᱦᱮᱸ, ᱛᱟᱲᱟᱢ ᱛᱮᱞᱮ ᱪᱟᱞᱟᱜᱼᱟ᱾ ᱩᱱᱟᱹᱜ ᱜᱟᱱ ᱛᱤᱨᱤᱞ ᱠᱚ ᱫᱤᱯᱤᱞ ᱠᱟᱜᱼᱟ᱾ ᱛᱤᱨᱤᱞ ᱟᱹᱠᱷᱨᱤᱧ ᱯᱮ ᱪᱟᱞᱟᱜᱼᱟ? ᱦᱳᱭ, ᱫᱚᱢᱮ ᱛᱟᱦᱮᱸ ᱠᱟᱱᱟ ᱱᱚᱝᱠᱟ ᱫᱚ ᱫᱟᱨᱮ᱾ ᱛᱤᱨᱤᱞ, ᱠᱩᱫ᱾ ᱢᱮᱨᱞᱮᱡ ᱠᱚ, ᱛᱤᱨᱤᱞ ᱠᱚ, ᱠᱩᱫ ᱠᱚ, ᱚᱱᱟ ᱠᱚᱯᱮ ᱟᱹᱠᱷᱨᱤᱧ ᱛᱟᱦᱮᱸᱫ? ᱦᱳᱭ᱾ ᱵᱷᱩᱨᱞᱩ ᱠᱚ? ᱵᱟᱣᱞᱟ᱾ ᱵᱟᱣᱞᱟ᱾ ᱵᱟᱣᱞᱟ ᱠᱚ᱾ ᱟᱪᱪᱷᱟ, ᱪᱟᱹᱠᱩᱞᱤᱭᱟᱹ ᱚᱱᱟ ᱪᱟᱛᱷᱟᱞ ᱫᱚ ᱫᱷᱚᱞᱵᱷᱩᱢᱜᱚᱲ ᱥᱮ? ᱫᱷᱚᱞᱵᱷᱩᱢᱜᱚᱲ ᱪᱟᱛᱷᱟᱞ ᱫᱚᱯᱮ ᱧᱮᱞ ᱟᱠᱟᱜᱼᱟ? ᱧᱮᱞ ᱟᱠᱟᱫ᱾ ᱢᱟᱱᱮ ᱵᱮᱱᱟᱣ ᱡᱚᱠᱷᱚᱱ? ᱦᱳᱭ᱾ ᱵᱮᱱᱟᱣ ᱡᱚᱠᱷᱚᱱ ᱯᱮ ᱧᱮᱞ ᱟᱠᱟᱜᱼᱟ? ᱧᱮᱞ ᱟᱠᱟᱫᱼᱟ᱾ ᱚ᱾ ᱵᱟᱹᱜᱽᱨᱤ ᱯᱩᱥᱤ ᱠᱷᱚᱡ ᱤᱭᱟᱹ ᱠᱚ ᱟᱹᱜᱩᱭᱟ᱾ ᱩᱱᱠᱩ ᱯᱩᱸᱰ ᱥᱟᱦᱮᱵ ᱠᱚ ᱦᱤᱡᱩᱜ ᱛᱟᱦᱮᱸᱫ, ᱩᱱᱠᱩ ᱯᱮ ᱧᱮᱞ ᱟᱠᱟᱫ ᱠᱚ ᱛᱟᱦᱮᱸᱫ ᱩᱱ ᱡᱚᱠᱷᱚᱱ? ᱯᱩᱸᱰ ᱥᱟᱦᱮᱵ ᱠᱚᱫᱚ ᱵᱟᱝᱟ, ᱦᱮᱡ ᱫᱚᱠᱚ ᱦᱮᱡ ᱞᱮᱱ ᱜᱮᱭᱟ ᱪᱮᱫ ᱪᱚ᱾ ᱚ᱾ ᱩᱱᱠᱩ ᱢᱟᱱᱮ, ᱩᱱᱠᱩ ᱫᱚ ᱵᱟᱯᱮ ᱧᱮᱞ ᱟᱠᱟᱫ ᱠᱚᱣᱟ, ᱩᱱᱠᱩ ᱠᱚ ᱦᱮᱡ ᱞᱮᱱᱠᱷᱟᱱ ᱵᱚᱛᱚᱨᱚᱜ ᱛᱟᱦᱮᱸᱫ ᱯᱮ? ᱟᱫᱚ ᱵᱚᱛᱚᱨᱚᱜ ᱫᱚᱞᱮ᱾ ᱦᱳᱭ, ᱩᱱᱠᱩ ᱠᱚ ᱦᱤᱡᱩᱜ ᱠᱷᱟᱱ ᱜᱮ ᱟᱯᱮ ᱫᱚ ᱚᱲᱟᱜ ᱯᱮ ᱫᱟᱹᱲ ᱵᱚᱞᱚᱱᱟ᱾ ᱦᱳᱭ᱾ ᱮᱱᱠᱷᱟᱱ ᱚᱱᱟ ᱫᱷᱚᱞᱵᱷᱩᱢᱜᱚᱲ ᱨᱮᱱᱟᱜ ᱪᱟᱛᱷᱟᱞ ᱡᱟᱦᱟᱸ ᱢᱮᱱᱟᱜᱼᱟ, ᱮᱨᱳᱰᱨᱟᱢ ᱡᱟᱦᱟᱸ ᱢᱮᱱᱟᱜᱼᱟ, ᱩᱰᱟᱹᱱ ᱜᱷᱟᱹᱴᱤ, ᱚᱱᱟ ᱫᱚ ᱟᱵᱚ ᱥᱟᱱᱛᱟᱲ ᱛᱮᱫᱚ ᱩᱰᱟᱹᱱ ᱜᱷᱟᱹᱴᱤ ᱵᱚᱱ ᱢᱮᱱᱟ᱾ ᱟᱫᱚ ᱚᱱᱟ ᱫᱚ ᱚᱠᱟᱭᱮᱱᱟ, ᱛᱤᱥ ᱠᱚᱛᱮ ᱚᱱᱟ ᱫᱚ ᱵᱮᱱᱟᱣ ᱟᱠᱟᱱᱟ, ᱚᱠᱟ ᱥᱟᱞ ᱠᱚᱨᱮ? 1800 ᱥᱟᱞ? ᱚᱱᱟ, ᱢᱟᱱᱮ, ᱚᱱᱟ ᱰᱤᱴᱮᱞ ᱢᱟ ᱵᱟᱹᱞᱤᱧ ᱞᱟᱹᱭ ᱫᱟᱲᱮᱭᱟᱜᱼᱟ᱾ ᱩᱱᱤ ᱢᱟ ᱢᱤᱫᱴᱟᱝ ᱠᱩᱢᱟᱹᱝ ᱦᱚᱲ ᱜᱮ ᱞᱟᱹᱭ ᱟᱹᱞᱤᱧ ᱛᱟᱦᱮᱸᱫ, ᱩᱱᱤ ᱢᱟ ᱢᱟᱱᱮ 1825 ᱥᱮ 30 ᱞᱮᱠᱟ ᱫᱷᱟᱨᱟ ᱞᱮᱠᱟ ᱚᱱᱠᱟ ᱨᱮᱠᱚ ᱵᱮᱱᱟᱣ ᱞᱮᱫ ᱛᱟᱦᱮᱸᱫ, ᱥᱮ 1930 ᱞᱮᱠᱟ, ᱢᱟᱱᱮ ᱜᱚᱱᱛᱚ, ᱤᱭᱟᱹ, ᱚᱱᱟ 1947 ᱢᱟᱲᱟᱝ ᱨᱮᱜᱮ, 10-15 ᱥᱟᱞ ᱢᱟᱲᱟᱝ ᱨᱮᱜᱮ, ᱩᱱᱤ ᱠᱩᱢᱟᱹᱝ ᱦᱚᱲ ᱦᱚᱸ ᱫᱤᱱ ᱠᱟᱞᱚᱢ ᱜᱮ ᱚᱱᱠᱟ ᱵᱚᱸᱜᱟ ᱛᱟᱞᱟᱭᱮᱱᱟ᱾ ᱩᱱᱤ ᱞᱟᱹᱭ ᱞᱮᱫ ᱛᱟᱦᱮᱸᱱᱮ ᱡᱮ ᱱᱚᱣᱟ ᱠᱚᱫᱚ ᱟᱞᱮ ᱠᱚ ᱥᱟᱢᱟᱝ ᱨᱮ ᱟᱞᱮ ᱚᱱᱟ ᱢᱟᱛᱠᱚᱢ, ᱠᱩᱸᱭᱰᱤ, ᱛᱤᱨᱤᱞ, ᱛᱟᱨᱚᱵ, ᱚᱱᱟ ᱟᱹᱠᱷᱨᱤᱧ ᱠᱚ ᱤᱫᱤ ᱟᱹᱜᱩᱭ ᱛᱟᱦᱮᱱᱟ ᱩᱱ ᱥᱚᱢᱚᱭ, ᱚᱱᱟ ᱢᱟᱲᱟᱝ ᱨᱮ ᱩᱱ ᱥᱚᱢᱚᱭ ᱠᱚ ᱧᱮᱞ ᱞᱮᱫ ᱛᱟᱦᱮᱱᱟ᱾ ᱟᱫᱚ ᱩᱱᱤ ᱦᱚᱸ ᱢᱟᱱᱮ ᱱᱚᱝᱠᱟ ᱜᱮ 130-40 ᱥᱟᱞ ᱜᱟᱱ ᱜᱮ ᱴᱤᱠᱟᱹᱣ ᱞᱮᱱ ᱛᱟᱦᱮᱱᱟ᱾ ᱟᱫᱚ ᱩᱱᱤ ᱱᱤᱛᱚᱜ ᱵᱚᱸᱜᱟ ᱛᱟᱞᱟ ᱟᱠᱟᱱ ᱛᱟᱵᱚᱱᱟ, ᱩᱱᱤᱜᱮ ᱱᱚᱣᱟ ᱠᱚ ᱠᱟᱛᱷᱟ ᱫᱚ ᱞᱟᱹᱭ ᱦᱚᱴᱚ ᱞᱮᱫ ᱛᱟᱦᱮᱱᱟ᱾ ᱢᱟᱱᱮ ᱟᱡ ᱥᱟᱢᱟᱝ ᱨᱮᱜᱮ᱾ 1800 ᱥᱮ 1900? 1920-25 ᱤᱱᱠᱟᱹ ᱨᱮ ᱤᱭᱟᱹ ᱞᱮᱱ ᱛᱟᱦᱮᱱᱟ᱾ 1920-25 ᱨᱮ᱾ ᱪᱟᱹᱠᱩᱞᱤᱭᱟᱹ ᱨᱮᱦᱚᱸ ᱮᱨᱳᱰᱨᱟᱢ ᱢᱮᱱᱟᱜ ᱫᱚ, ᱦᱳᱭ, ᱮᱨᱳᱰᱨᱟᱢ ᱢᱮᱱᱟᱜ᱾ ᱫᱷᱚᱞᱵᱷᱩᱢᱜᱚᱲ ᱨᱮ᱾ ᱟᱪᱪᱷᱟ᱾ ᱪᱟᱹᱠᱩᱞᱤᱭᱟᱹ ᱟᱨ ᱱᱚᱣᱟ ᱫᱷᱚᱞᱵᱷᱩᱢᱜᱚᱲ ᱮᱨᱳᱰᱨᱟᱢ ᱫᱚ ᱢᱟᱱᱮ ᱟᱞᱮ ᱦᱤᱡᱩᱜ ᱥᱮᱱᱚᱜ ᱫᱚ ᱩᱱ ᱫᱚ ᱵᱮᱱᱟᱣ ᱜᱮ ᱛᱟᱦᱮᱱᱟ ᱠᱚ, ᱟᱫᱚ ᱚᱱᱟ ᱠᱚᱫᱚ ᱩᱱᱠᱩ ᱫᱚᱠᱚ ᱧᱮᱞ ᱞᱮᱫ ᱛᱟᱦᱮᱱᱟ᱾ ᱟᱪᱪᱷᱟ᱾ ᱚᱱᱟ ᱠᱚᱦᱚᱸ ᱧᱮᱞ ᱟᱠᱟᱫ ᱛᱟᱦᱮᱸᱫ᱾ ᱟᱨ ᱢᱟᱱᱮ ᱚᱱᱟ ᱱᱩᱭ ᱫᱚ ᱡᱟᱦᱟᱸ ᱵᱩᱡᱷᱟᱹᱜ ᱠᱟᱱᱟ 1800 ᱥᱮᱫᱤᱡ ᱠᱟᱱᱟᱭ᱾ ᱦᱮᱸ? ᱦᱮᱸ? ᱪᱟᱞᱟᱣ ᱢᱟᱢ ᱪᱟᱞᱟᱜᱼᱟ, ᱵᱚᱛᱚᱨ ᱛᱮᱜᱮᱢ ᱫᱟᱹᱲ ᱫᱚ᱾ ᱦᱮᱸ? ᱢᱟᱱᱮ ᱵᱮᱱᱟᱣ ᱡᱚᱠᱷᱚᱱ ᱫᱚᱯᱮ ᱧᱮᱞ ᱟᱠᱟᱫ, ᱢᱟᱱᱮ ᱚᱸᱰᱮ ᱵᱮᱱᱟᱜ ᱠᱟᱱᱟ, ᱚᱱᱟ ᱫᱚᱯᱮ ᱵᱟᱲᱟᱭ᱾ ᱟᱨ ᱩᱱ ᱡᱚᱠᱷᱚᱱ ᱵᱟᱲᱟᱭ ᱠᱟᱜᱼᱟ ᱞᱮ, ᱵᱮᱱᱟᱣ ᱠᱟᱜᱼᱟ᱾ ᱚᱱᱟ ᱩᱰᱟᱹᱱ ᱡᱟᱦᱟᱡᱽ ᱠᱚᱫᱚ ᱟᱬᱜᱚᱱ ᱛᱟᱦᱮᱸᱫ ᱩᱱ ᱡᱚᱠᱷᱚᱱ? ᱟᱬᱜᱚᱱᱟ᱾ ᱚᱸᱰᱮ ᱟᱬᱜᱚᱱ ᱛᱟᱦᱮᱸᱫ᱾ ᱦᱮᱸ᱾ ᱩᱱ ᱥᱚᱢᱚᱭ ᱫᱚ ᱟᱯᱮ ᱫᱚ ᱛᱤᱱᱟᱹᱜ ᱥᱮᱬᱟ ᱯᱮ ᱛᱟᱦᱮᱸ ᱠᱟᱱᱟ? ᱟᱨ ᱛᱚᱵᱮ ᱚᱱᱟ ᱦᱚᱸ ᱢᱮᱱ, ᱫᱟᱹᱲᱟᱭ, ᱫᱟᱹᱲᱟᱭ, ᱦᱮᱸ᱾ ᱟᱨ ᱛᱟᱭᱚᱢ ᱛᱮ ᱫᱟᱹᱲ ᱢᱩᱪᱟᱹᱫᱟ, ᱚᱸᱰᱮ ᱛᱤᱸᱜᱩᱭᱟᱭ᱾ ᱚ ᱦᱚᱸ, ᱚᱱᱟ ᱱᱟᱦᱟᱜ ᱩᱰᱟᱹᱱ ᱜᱟᱹᱰᱤ᱾ ᱦᱳᱭ᱾ ᱢᱟᱱᱮ ᱟᱬᱜᱚ ᱡᱚᱠᱷᱚᱱ ᱫᱟᱹᱲ, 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 ᱫᱟᱹᱲ ᱛᱮ ᱮᱠᱫᱚᱢ ᱱᱚᱰᱮ ᱟᱬᱜᱚᱭᱮᱱᱟ, ᱫᱟᱹᱲ ᱠᱮᱜᱼᱟᱭ, ᱫᱟᱹᱲ ᱠᱮᱜᱼᱟᱭ, ᱫᱟᱹᱲ ᱠᱮᱜᱼᱟᱭ᱾ ᱛᱤᱸᱜᱩᱭᱮᱱᱟ᱾ ᱛᱤᱸᱜᱩᱭᱮᱱᱟ ᱦᱟᱱᱮ ᱟᱹᱰᱤ ᱡᱷᱟᱹᱞ ᱨᱮ᱾ ᱚ, ᱢᱟᱱᱮ ᱩᱱ ᱡᱚᱠᱷᱚᱱ ᱟᱯᱮ ᱫᱚᱯᱮ ᱧᱮᱞ ᱟᱠᱟᱫ ᱚᱱᱟ ᱪᱟᱛᱷᱟᱞ ᱠᱚᱫᱚ ᱵᱮᱱᱟᱜ ᱡᱚᱠᱷᱚᱱ? ᱪᱟᱛᱷᱟᱞ ᱠᱚᱫᱚ᱾ ᱚᱱᱟ ᱥᱚᱲᱚᱠ ᱠᱚᱠᱚ ᱵᱮᱱᱟᱣ ᱥᱚᱢᱚᱭ ᱫᱚ ᱫᱤᱫᱤ, ᱩᱱ ᱥᱚᱢᱚᱭ ᱫᱚ ᱯᱮ ᱧᱮᱞ ᱞᱮᱫ ᱜᱮᱭᱟ? ᱚᱠᱟ ᱥᱚᱲᱚᱠ? ᱚᱱᱮ ᱩᱰᱟᱹᱱ ᱜᱟᱹᱰᱤ ᱫᱟᱹᱲ ᱫᱚ ᱚᱱᱟ ᱠᱚ? ᱦᱳᱭ᱾ ᱦᱳᱭ, ᱚᱱᱮ ᱟᱯᱮ ᱥᱟᱢᱟᱝ ᱨᱮᱜᱮ ᱵᱮᱱᱟᱣ ᱟᱠᱟᱱᱟ? ᱦᱮᱸ᱾ ᱳᱠᱮ, ᱧᱮᱞ ᱞᱮᱫ ᱯᱮ᱾ ᱚᱱᱟ ᱠᱚᱫᱚ ᱛᱟᱦᱚᱞᱮ ᱵᱨᱤᱴᱤᱥ ᱟᱢᱚᱞ ᱨᱮ ᱱᱚᱣᱟ ᱠᱚᱫᱚ ᱵᱮᱱᱟᱣ ᱟᱠᱟᱱᱟ, ᱟᱨ ᱵᱨᱤᱴᱤᱥ ᱟᱢᱚᱞ ᱨᱤᱱᱤᱡ ᱠᱟᱱᱟᱭ ᱱᱤᱛᱚᱜ ᱫᱚ ᱱᱩᱭ ᱫᱚ᱾ ᱦᱳᱭ᱾ ᱵᱨᱤᱴᱤᱥ ᱟᱢᱚᱞ ᱨᱤᱱᱤᱡ ᱱᱩᱭ ᱫᱚ ᱫᱤᱫᱤ ᱵᱩᱲᱦᱤ ᱠᱟᱱᱟᱭ᱾ ᱦᱳᱭ᱾ ᱟᱫᱚ ᱱᱚᱜᱼᱚ ᱱᱚᱝᱠᱟ ᱵᱚᱱ ᱧᱮᱞ ᱠᱮᱫᱮᱭᱟ, ᱱᱚᱜᱼᱚᱭ ᱱᱩᱱᱟᱹᱜ ᱫᱤᱱ ᱠᱷᱚᱱ ᱱᱩᱭ ᱢᱮᱱᱟᱭ ᱜᱮᱭᱟ, ᱵᱟᱧᱪᱟᱣ ᱜᱮ᱾ ᱱᱚᱜᱼᱚᱭ ᱫᱚᱢᱮ ᱨᱟᱵᱟᱝ ᱠᱟᱱᱟ ᱱᱤᱛᱚᱜ ᱛᱮᱦᱮᱧ ᱫᱚ, ᱟᱨ ᱱᱚᱣᱟ ᱨᱟᱵᱟᱝ ᱨᱮᱦᱚᱸ ᱚᱱᱟ ᱥᱮᱸᱜᱮᱞ ᱮ ᱡᱩᱞ ᱡᱚᱝ᱾ ᱥᱮᱸᱜᱮᱞ ᱦᱟᱸᱰᱮ ᱵᱚᱨᱥᱮ ᱨᱮ ᱡᱩᱞ ᱟᱠᱟᱫᱼᱟᱭ, ᱦᱮᱸ᱾ ᱟᱨ ᱚᱱᱟᱨᱮ ᱩᱱᱤ ᱫᱚᱭ ᱥᱮᱠᱟᱜ ᱠᱟᱱᱟᱭ, ᱡᱩᱨᱩᱜ ᱟᱭ᱾ ᱟᱨ ᱦᱟᱱ ᱦᱟᱸᱰᱮ ᱵᱚᱨᱥᱮ ᱠᱟᱹᱴᱤᱡ ᱫᱮᱠᱷᱟᱣ ᱟᱠᱚ ᱢᱮ, ᱦᱟᱱ ᱦᱟᱸᱰᱮ ᱵᱚᱨᱥᱮ ᱢᱮᱱᱟᱜᱼᱟ, ᱦᱟᱱᱮ ᱦᱟᱱᱟ ᱯᱟᱦᱴᱟ ᱨᱮ᱾ ᱦᱳᱭ, ᱦᱟᱱᱟ ᱫᱷᱟᱨᱮ ᱨᱮ᱾ ᱱᱚᱜᱼᱚᱭ ᱵᱚᱨᱥᱮ ᱱᱟᱦᱟᱜ ᱵᱚᱱ ᱧᱮᱞᱮᱜᱼᱟ, ᱱᱚᱜᱼᱚᱭ ᱛᱟᱨᱟ᱾ ᱱᱚᱜᱼᱚᱭ ᱱᱚᱰᱮ ᱜᱮ ᱨᱟᱵᱟᱝ ᱡᱚᱠᱷᱚᱱ ᱫᱚᱭ ᱡᱩᱨᱩᱜ ᱠᱚᱜᱼᱟᱭ᱾ ᱛᱮᱦᱮᱧ ᱫᱚ ᱵᱟᱠᱚ ᱡᱩᱞ ᱟᱠᱟᱫᱼᱟ, ᱛᱮᱦᱮᱧ ᱫᱚ ᱱᱟᱥᱮ ᱱᱟᱥᱮ ᱥᱤᱛᱩᱝ ᱮᱜᱼᱟᱭ᱾ ᱮᱱᱦᱚᱸ ᱱᱤᱛᱚᱜ ᱦᱚᱸ ᱴᱷᱤᱠ ᱴᱷᱟᱠ ᱜᱮ ᱧᱮᱞᱚᱜ ᱠᱟᱱᱟᱭ, ᱚᱥᱩᱵᱤᱫᱷᱟ ᱫᱚ ᱵᱟᱭ ᱧᱮᱞᱚᱜ ᱠᱟᱱᱟ᱾ ᱟᱨᱦᱚᱸ ᱱᱩᱭ ᱫᱚ ᱵᱟᱧᱪᱟᱜ ᱜᱮᱭᱟ, ᱡᱟᱦᱟᱸ ᱞᱮᱠᱟ ᱧᱮᱞᱚᱜ ᱠᱟᱱᱟ, ᱟᱹᱰᱤ ᱫᱤᱱᱮ ᱵᱟᱧᱪᱟᱜ ᱜᱮᱭᱟ᱾ ᱟᱨᱦᱚᱸᱭ ᱦᱚᱨᱦᱚ ᱠᱚᱜᱮᱭᱟ᱾ ᱱᱚᱰᱮ ᱡᱟᱦᱟᱸ ᱨᱮᱱ ᱟᱹᱛᱩ ᱨᱮᱱ ᱢᱮᱱᱟᱜ ᱠᱚᱣᱟ, ᱥᱟᱱᱟᱢ ᱠᱚᱜᱮ ᱱᱚᱣᱟ ᱚᱲᱟᱜ ᱨᱮᱱᱮ ᱦᱚᱨᱦᱚ ᱠᱚᱜᱮᱭᱟ᱾ ᱟᱨ ᱱᱚᱝᱠᱟ ᱜᱮ ᱦᱚᱨᱦᱚ ᱠᱟᱠᱚ ᱢᱮ᱾ ᱟᱨ ᱢᱟᱨᱟᱝ ᱫᱟᱹᱭ ᱢᱮᱱᱛᱮ ᱫᱚ᱾ ᱦᱳᱭ᱾ ᱱᱤᱛᱚᱜ ᱫᱚ ᱡᱚᱛᱚ ᱦᱚᱲ ᱨᱮᱱ ᱫᱟᱹᱭ ᱠᱟᱱᱟᱢ ᱟᱢ ᱫᱚ᱾ ᱦᱳᱭ᱾ ᱜᱚᱲᱚᱢ ᱵᱩᱲᱦᱤ ᱠᱚᱫᱚ ᱪᱟᱵᱟᱭᱮᱱᱟ, ᱱᱤᱛᱚᱜ ᱫᱚ ᱟᱨᱦᱚᱸ ᱫᱚᱦᱲᱟ ᱛᱮ ᱥᱟᱹᱜᱟᱹᱭ ᱟᱹᱪᱩᱨ ᱦᱮᱡ ᱟᱠᱟᱱᱟ᱾ ᱫᱟᱹᱭ ᱜᱮ᱾ ᱦᱳᱭ, ᱥᱟᱹᱜᱟᱹᱭ ᱡᱟᱦᱟᱸ ᱞᱮᱠᱟ ᱢᱮᱱᱟᱜ ᱛᱟᱵᱚᱱᱟ᱾ ᱦᱳᱭ᱾ ᱦᱳᱭ᱾ ᱚᱱᱟ ᱥᱟᱹᱜᱟᱹᱭ ᱫᱚ ᱟᱹᱪᱩᱨ ᱦᱤᱡᱩᱜᱼᱟ ᱛᱚ᱾ ᱥᱟᱹᱜᱟᱹᱭ ᱢᱩᱪᱟᱹᱫ ᱮᱱᱟ᱾ ᱦᱳᱭ᱾ ᱟᱫᱚ ᱫᱟᱹᱭ᱾ ᱥᱮᱛᱮᱨ ᱵᱚᱭᱦᱟ ᱠᱚ ᱪᱟᱵᱟᱭᱮᱱ ᱠᱷᱟᱱ ᱟᱨᱦᱚᱸ ᱫᱚᱦᱲᱟ ᱥᱟᱹᱜᱟᱹᱭ ᱦᱤᱡᱩᱜ ᱠᱟᱱᱟ ᱮᱦᱚᱵ ᱠᱷᱚᱱ᱾ ᱟᱫᱚ ᱱᱚᱜᱼᱚ ᱱᱚᱝᱠᱟ, ᱟᱫᱚ ᱡᱚᱢ ᱠᱚᱫᱚ ᱚᱱᱮ ᱚᱱᱠᱟᱢ ᱡᱚᱢ ᱛᱟᱦᱮᱱ᱾ ᱦᱮᱸ᱾ ᱢᱟᱱᱮ ᱠᱩᱸᱭᱰᱤ ᱥᱩᱱᱩᱢ ᱛᱮᱜᱮ ᱯᱮ ᱵᱷᱟᱡᱟᱭᱟ ᱯᱮ, ᱱᱟᱥᱮᱱᱟᱜ ᱯᱮ, ᱦᱳᱭ, ᱱᱤᱱᱟᱹᱜ ᱜᱟᱱ ᱱᱤᱱᱟᱹᱜ ᱜᱟᱱ ᱢᱩᱱᱜᱟᱹ ᱟᱲᱟᱜ ᱠᱚᱨᱮᱢ ᱴᱷᱚᱯᱟᱜ ᱱᱟ, ᱦᱳᱭ᱾ ᱟᱨ ᱩᱛᱩ ᱠᱚᱨᱮ ᱦᱚᱸ᱾ ᱦᱮᱸ᱾ ᱱᱮᱛᱟᱨ ᱫᱚ ᱪᱟᱵᱟᱭᱮᱱ ᱫᱚ᱾ ᱟᱨ ᱵᱟᱠᱲᱮ ᱠᱚᱯᱮ ᱡᱚᱢ ᱛᱟᱦᱮᱱ? ᱵᱟᱠᱲᱮ ᱠᱚᱫᱚ ᱞᱮ ᱡᱚᱢ ᱜᱮᱭᱟ᱾ ᱵᱟᱠᱲᱮ ᱩᱛᱩ? ᱩᱛᱩᱭᱟᱞᱮ, ᱩᱛᱩᱭ ᱛᱟᱦᱮᱱ ᱯᱮ ᱵᱟᱠᱲᱮ ᱠᱚ? ᱦᱮᱸ᱾ ᱱᱮᱛᱟᱨ ᱫᱚ ᱥᱟᱦᱟ ᱵᱚᱱ, ᱛᱟᱞᱮ ᱦᱚᱸ ᱵᱟᱵᱚᱱ ᱥᱚᱲᱮᱭᱮᱫᱼᱟ᱾ ᱱᱮᱛᱟᱨ ᱫᱚ ᱵᱟᱝᱟ᱾ ᱵᱩᱨᱩ ᱨᱮᱱᱟᱜ ᱠᱤᱫᱩ ᱟᱲᱟᱜ, ᱢᱟᱴᱷᱟ ᱟᱲᱟᱜ, ᱦᱮᱸ, ᱟᱨ ᱩᱫ ᱠᱚ᱾ ᱥᱮᱫᱟᱭ ᱫᱚ ᱪᱮᱫ ᱠᱚᱯᱮ ᱡᱚᱢ ᱛᱟᱦᱮᱱ? ᱱᱚᱣᱟ ᱵᱩᱨᱩ ᱦᱟᱨᱟ ᱨᱮ ᱪᱟᱥ ᱛᱟᱦᱮᱱ ᱯᱮ ᱩᱛᱩ ᱠᱚ, ᱥᱮ ᱱᱚᱣᱟ ᱢᱟᱴᱷᱟ ᱟᱲᱟᱜ ᱠᱚ, ᱪᱮᱫ ᱟᱲᱟᱜ ᱠᱚ ᱧᱟᱢᱚᱜ ᱛᱟᱦᱮᱸᱫ, ᱚᱱᱟ ᱠᱚᱯᱮ ᱡᱚᱢ ᱛᱟᱦᱮᱸᱫ? ᱟᱫᱚ ᱚᱱᱟ ᱦᱚᱸ ᱪᱟᱞᱟᱣ ᱞᱮᱱ ᱠᱷᱟᱡ ᱢᱟ ᱟᱹᱜᱩ ᱠᱮᱜᱼᱟ, ᱵᱟᱝᱠᱷᱟᱡ ᱵᱟᱝᱟ᱾ ᱟᱪᱪᱷᱟ, ᱚᱱᱟ ᱢᱟᱛᱠᱚᱢ ᱞᱟᱴᱷᱮ ᱠᱚ? ᱢᱟᱛᱠᱚᱢ ᱞᱟᱴᱷᱮ ᱦᱚᱸᱞᱮ ᱡᱚᱢ ᱟᱠᱟᱫ ᱜᱮᱭᱟ᱾ ᱛᱤᱠᱤᱭᱟᱜ᱾ ᱚᱱᱟ ᱠᱚᱯᱮ ᱡᱚᱢ ᱛᱟᱦᱮᱱ ᱟᱯᱮ ᱫᱚ? ᱞᱟᱴᱷᱮᱭᱟᱜ, ᱛᱤᱠᱤᱭᱟᱜ, ᱟᱨ ᱱᱚᱛᱮ ᱞᱟᱴᱷᱮᱭᱟᱞᱮ, ᱛᱤᱠᱤᱭᱟᱞᱮ, ᱡᱚᱡᱚ ᱡᱟᱝ ᱥᱟᱞᱟᱜ᱾ ᱟᱛᱟᱭᱟᱯᱮ? ᱦᱮᱸ᱾ ᱚ᱾ ᱟᱫᱚ ᱱᱤᱝᱠᱟᱹ ᱜᱮ ᱛᱮᱦᱮᱧ ᱫᱚ᱾ ᱟᱫᱚ ᱱᱚᱜᱼᱚᱭ ᱵᱚᱱ ᱟᱸᱡᱚᱢ ᱠᱮᱜᱼᱟ, ᱧᱮᱞ ᱠᱮᱫᱮᱭᱟ ᱵᱚᱱ᱾ ᱟᱫᱚ ᱩᱱᱠᱩ ᱥᱚᱨᱠᱟᱨ ᱠᱚ ᱦᱮᱡ ᱞᱮᱱᱟ, ᱞᱩᱜᱽᱲᱤ ᱠᱚᱠᱚ ᱟᱹᱜᱩ ᱦᱚᱴᱚ ᱟᱹᱫᱤᱧᱟ᱾ ᱢᱮᱛᱟ ᱠᱚ ᱠᱟᱹᱱᱟᱹᱧ, "ᱯᱩᱭᱥᱟᱹ ᱫᱚ ᱵᱟᱯᱮ ᱟᱹᱜᱩᱣᱟᱹᱧ ᱠᱟᱱᱟ, ᱦᱮᱡ ᱫᱚᱯᱮ ᱦᱤᱡᱩᱜ ᱠᱟᱱᱟ, ᱯᱩᱭᱥᱟᱹ ᱠᱚ ᱯᱩᱭᱥᱟᱹ ᱫᱚ ᱵᱟᱠᱚ ᱮᱢ ᱦᱚᱴᱚ ᱟᱯᱮ ᱠᱟᱱᱟ, ᱠᱷᱟᱹᱞᱤ ᱚᱱᱟ ᱞᱩᱜᱽᱲᱤ ᱠᱚ, ᱠᱚᱢᱵᱚᱞ ᱠᱚ᱾ ᱠᱚᱢᱵᱚᱞ ᱠᱚ, ᱠᱚᱢᱵᱚᱞ ᱢᱤᱫᱴᱟᱝ ᱠᱚ ᱮᱢᱟᱫ ᱞᱤᱧᱟ᱾ ᱪᱤᱠᱟᱹᱭᱟᱹᱧ, ᱤᱭᱟᱹ ᱠᱚᱧ ᱡᱚᱢ ᱵᱟᱲᱟᱭᱟ, ᱞᱟᱹᱰᱩ ᱠᱚ᱾ ᱦᱳᱭᱛᱚ᱾ ᱚ, ᱦᱳᱭ᱾ ᱞᱟᱹᱰᱩᱧ ᱡᱚᱢᱟ᱾ ᱟᱹᱰᱤ ᱫᱤᱱᱮ ᱡᱚᱢ ᱠᱮᱜᱼᱟ ᱥᱮ ᱤᱭᱟᱹ ᱠᱚ, ᱛᱤᱨᱤᱞ ᱛᱟᱨᱚᱵ ᱞᱟᱹᱰᱩ ᱢᱤᱫ ᱫᱷᱟᱣ ᱡᱚᱢ ᱥᱟᱱᱟ ᱟᱠᱟᱫᱮᱭᱟ᱾ ᱟᱫᱚ ᱞᱟᱹᱰᱩᱧ ᱡᱚᱢ ᱛᱚᱨᱟᱭᱟ᱾ ᱟᱫᱚ ᱮᱴᱮᱫ ᱠᱚᱫᱚ ᱩᱛᱩ ᱮᱱᱟ? ᱦᱮᱸ? ᱱᱚᱰᱮᱱᱟᱜ ᱮᱴᱮᱫ ᱠᱚ? ᱦᱮᱸ, ᱩᱛᱩ ᱪᱟᱵᱟ ᱟᱠᱟᱱᱟ᱾ ᱰᱟᱴᱟ ᱠᱚ? ᱵᱟᱨᱭᱟ ᱢᱮᱱᱟᱜᱼᱟ ᱱᱚᱛᱮ ᱨᱮ᱾ ᱚᱱᱟ ᱥᱟᱨᱮᱡ ᱟᱠᱟᱱᱟ ᱠᱟᱹᱴᱤᱡ ᱫᱚ, ᱠᱷᱩᱱᱴᱤ ᱛᱮᱫ ᱫᱚ ᱥᱟᱨᱮᱡ ᱟᱠᱟᱱᱟ᱾ ᱦᱳᱭ ᱛᱚ᱾ ᱚᱱᱟ ᱫᱚ ᱜᱩᱲᱦᱟᱹ ᱜᱮ ᱜᱩᱲᱦᱟᱹ᱾ ᱦᱳᱭ ᱛᱚ᱾ ᱜᱩᱲᱦᱟᱹ ᱞᱮᱱᱟ, ᱚᱱᱟ ᱫᱚ ᱱᱤᱛᱚᱜ ᱫᱚ ᱞᱟᱸᱫᱩᱲ ᱞᱮᱱ ᱚᱱᱟ ᱦᱚᱸ ᱢᱟᱨᱮᱭᱮᱱᱟ᱾ ᱢᱟᱨᱮᱭᱮᱱᱟ, ᱪᱟᱵᱟᱭᱮᱱᱟ᱾ ᱟᱨ ᱱᱚᱜᱼᱚᱭ ᱛᱚ ᱵᱷᱟᱹᱜᱤ ᱜᱮ ᱟᱸᱡᱚᱢ ᱦᱚᱸᱭ ᱟᱸᱡᱚᱢᱮᱜᱼᱟ, ᱨᱚᱲ ᱦᱚᱸᱭ ᱨᱚᱲ ᱠᱟᱱ ᱜᱮᱭᱟ᱾ ᱦᱮᱸ, ᱵᱟᱭ ᱳᱠᱮ᱾ ᱧᱮᱧᱮᱞ ᱠᱟᱱ ᱜᱮᱭᱟ᱾ ᱧᱮᱧᱮᱞ ᱦᱚᱸ ᱤᱱᱠᱟᱹ ᱫᱚ ᱧᱮᱧᱮᱞ ᱜᱮᱭᱟ, ᱥᱤᱧ ᱢᱟᱨᱥᱟᱞ ᱢᱟᱱᱮ ᱫᱷᱩᱸᱫ ᱜᱮᱢ ᱧᱮᱞᱟ ᱥᱮ ᱴᱷᱤᱠ ᱜᱮᱢ ᱧᱮᱧᱮᱞ ᱠᱟᱱᱟ? ᱛᱮᱦᱮᱧ ᱜᱟᱯᱟ ᱫᱚ ᱫᱷᱩᱸᱫ ᱜᱤᱧ ᱧᱮᱞᱮᱜᱼᱟ᱾ ᱟᱪᱪᱷᱟ᱾ ᱟᱨ ᱦᱚᱲ ᱫᱚ ᱵᱟᱹᱧ ᱧᱮᱞ ᱴᱷᱤᱠᱟᱹ ᱠᱚᱣᱟ, ᱠᱩᱞᱤ ᱠᱚᱣᱟᱹᱧ, ᱢᱮᱱᱟᱹᱧ, "ᱮ ᱢᱟᱭᱟ, ᱚᱠᱚᱭ ᱠᱟᱱᱟᱭ ᱱᱟ, ᱚᱠᱚᱭ ᱦᱮᱡ ᱞᱮᱱᱟ?" ᱟᱪᱪᱷᱟ, ᱢᱟᱱᱮ ᱚᱲᱟᱜ ᱦᱚᱲ ᱫᱚ ᱦᱚᱸᱠᱚᱧ ᱢᱮᱱᱮᱜᱼᱟ, "ᱚᱠᱚᱭ ᱠᱟᱱᱟ, ᱚᱠᱟᱨᱮᱱ ᱠᱟᱱᱟ ᱠᱤᱱ?" ᱩᱱᱠᱤᱱ ᱫᱚ ᱠᱚᱨᱚ ᱫᱟᱫᱟ ᱡᱟᱶᱟᱭ ᱜᱚᱢᱠᱮ, ᱢᱟᱨᱟᱝ ᱠᱩᱲᱤ ᱡᱟᱶᱟᱭ, ᱦᱟᱹᱱᱤ ᱫᱚ, ᱱᱩᱭ ᱫᱚ ᱦᱩᱰᱤᱧ ᱡᱟᱶᱟᱭ᱾ ᱱᱩᱭ ᱫᱚ ᱦᱩᱰᱤᱧ ᱡᱟᱶᱟᱭ, ᱦᱟᱹᱱᱤ ᱫᱚ ᱢᱟᱨᱟᱝ ᱡᱟᱶᱟᱭ᱾ ᱴᱷᱤᱠᱟᱹᱭ ᱢᱮ᱾ ᱩᱱᱤ ᱫᱚ ᱦᱳᱭ᱾ ᱢᱟᱨᱟᱝ ᱡᱟᱶᱟᱭ᱾ ᱦᱟᱹᱱᱤ ᱫᱚ᱾ ᱦᱳᱭ, ᱦᱳᱭ᱾ ᱟᱨ ᱱᱩᱭ ᱫᱚ ᱵᱚᱠᱚᱛ ᱛᱮᱫ ᱠᱟᱱ ᱫᱚᱭ᱾ ᱡᱟᱶᱟᱭ ᱠᱷᱚᱱᱟᱜ ᱦᱚᱯᱚᱱᱤᱡ ᱠᱟᱱᱟᱭ᱾ ᱤᱧ ᱫᱚ ᱦᱩᱰᱤᱧᱤᱡ ᱠᱟᱹᱱᱟᱹᱧ᱾ ᱦᱳᱭ᱾ ᱦᱳᱭ᱾ ᱟᱨ ᱩᱱᱤ ᱠᱮᱢᱨᱟᱢᱮᱱ ᱡᱟᱦᱟᱸᱭ, ᱱᱩᱭ ᱫᱚ ᱢᱟᱨᱟᱝᱟᱭ᱾ ᱩᱱᱤ ᱫᱚ ᱞᱟᱛᱟᱨ ᱧᱚᱜ ᱜᱮ᱾ ᱱᱩᱭ ᱵᱷᱤᱢᱥᱮᱱ, ᱱᱩᱭ ᱵᱚᱱ ᱧᱮᱞᱮ ᱠᱟᱱᱟ, ᱱᱩᱭ ᱫᱚ ᱛᱟᱞᱟᱭᱤᱡ ᱠᱟᱱᱟᱭ, ᱟᱞᱮᱭᱤᱡ ᱱᱟᱦᱟᱜ ᱢᱟᱨᱟᱝ ᱢᱤᱫᱴᱟᱝ ᱢᱮᱱᱟᱭᱟ᱾ ᱦᱳᱭ᱾ ᱟᱨ ᱵᱷᱤᱢᱥᱮᱱ ᱥᱚᱨᱮᱱ ᱡᱟᱦᱟᱸᱭ ᱠᱮᱢᱨᱟᱢᱮᱱ ᱠᱟᱱᱟᱭ, ᱦᱮᱸ᱾ ᱩᱱᱤ ᱡᱟᱦᱟᱸᱭ ᱯᱷᱳᱴᱳᱭᱮᱫ ᱵᱚᱱ ᱫᱚᱭ, ᱩᱱᱤ ᱫᱚ ᱵᱷᱤᱢᱥᱮᱱ ᱥᱚᱨᱮᱱ ᱠᱟᱱᱟᱭ᱾ ᱦᱮᱸ᱾ ᱦᱳᱭ᱾ ᱟᱨ ᱤᱧ ᱫᱚ ᱦᱩᱰᱤᱧᱤᱡ ᱠᱟᱹᱱᱟᱹᱧ ᱱᱟᱦᱟᱜ᱾ ᱦᱮᱸ᱾ ᱟᱨᱦᱚᱸ ᱫᱚᱦᱲᱟ ᱞᱮ ᱦᱤᱡᱩᱜᱼᱟ ᱱᱟᱦᱟᱜ, ᱱᱚᱝᱠᱟ ᱞᱮ ᱧᱮᱞ ᱧᱟᱢ ᱢᱮ ᱢᱟ᱾ ᱦᱳᱭ᱾ ᱛᱟᱦᱮᱱ ᱢᱮᱜᱮ᱾ ᱛᱟᱦᱮᱱᱟᱹᱧ ᱥᱮ ᱵᱟᱹᱧ ᱛᱟᱦᱮᱱᱟ? ᱵᱟᱝᱟ, ᱛᱟᱦᱮᱱ ᱢᱮᱜᱮ᱾ ᱛᱟᱦᱮᱱ ᱜᱮᱭᱟᱢ ᱱᱟᱦᱟᱜ᱾ ᱦᱳᱭ᱾ ᱟᱫᱚ ᱚᱱᱮ ᱟᱹᱰᱤ ᱪᱮᱦᱨᱟᱢ ᱞᱟᱸᱫᱟᱭᱮᱜᱼᱟ, ᱞᱟᱸᱫᱟ ᱦᱚᱸ᱾ ᱞᱟᱸᱫᱟ ᱫᱚᱧ ᱞᱟᱸᱫᱟᱭ ᱜᱮᱭᱟ᱾ ᱦᱳᱭ ᱛᱚ᱾ ᱟᱨ ᱱᱤᱛᱚᱜ ᱫᱚ ᱪᱮᱫ ᱡᱤᱞ ᱠᱚᱢ ᱡᱚᱢ ᱫᱟᱲᱮᱭᱟᱜ ᱠᱟᱱᱟ ᱥᱮ ᱵᱟᱝ? ᱡᱤᱞ ᱫᱚ ᱚᱱᱟ ᱤᱭᱟᱹ ᱞᱟᱹᱵᱤᱫ ᱞᱟᱹᱵᱤᱫᱟᱜ ᱠᱚ᱾ ᱞᱟᱹᱵᱤᱫ ᱞᱟᱹᱵᱤᱫᱟᱜ ᱠᱚ᱾ ᱦᱳᱭ ᱛᱚ᱾ ᱯᱳᱞᱴᱤ ᱡᱤᱞ ᱠᱚ᱾ ᱥᱩᱠᱨᱤ ᱡᱤᱞ ᱠᱚ᱾ ᱥᱩᱠᱨᱤ ᱡᱤᱞ ᱦᱚᱸ, ᱚᱱᱟ ᱫᱚᱢᱮ ᱤᱛᱤᱞᱟᱜ ᱦᱚᱸ ᱵᱟᱝ ᱥᱟᱦᱟᱣᱤᱧ ᱫᱚ᱾ ᱦᱳᱭ, ᱦᱳᱭ ᱛᱚ, ᱦᱳᱭ ᱛᱚ᱾ ᱯᱳᱞᱴᱤ ᱠᱚᱦᱚᱸ᱾ ᱟᱫᱚ ᱵᱟᱝ ᱥᱟᱦᱟᱣ ᱠᱟᱛᱮ ᱟᱞᱚᱢ ᱡᱚᱢ ᱦᱟᱛᱟᱲ ᱦᱳᱭ, ᱛᱟᱵᱚᱱᱟ᱾ ᱵᱟᱝ ᱥᱟᱦᱟᱜ ᱫᱚ ᱟᱞᱚᱢ ᱡᱚᱢ ᱦᱟᱛᱟᱲᱟ᱾ ᱦᱳᱭ, ᱟᱲᱟᱜ ᱥᱟᱠᱟᱢ ᱠᱚᱜᱮ ᱡᱚᱢ ᱢᱮ᱾ ᱡᱚᱢᱟ ᱱᱤᱢ ᱛᱤᱛᱨᱤ᱾ ᱟᱫᱚ ᱱᱚᱜᱼᱚᱭ ᱵᱚᱱ ᱧᱮᱞ ᱠᱮᱫᱮᱭᱟ᱾ ᱟᱫᱚ ᱱᱚᱜᱼᱚ ᱱᱚᱝᱠᱟ ᱟᱵᱚᱨᱮᱱ ᱦᱚᱸᱠᱚ ᱵᱟᱧᱪᱟᱣ ᱟᱠᱟᱱ ᱜᱮᱭᱟ᱾ ᱟᱵᱚ ᱫᱚ ᱦᱟᱱᱮ ᱪᱷᱟᱹᱛᱤᱠ ᱠᱚᱨᱮᱱ ᱜᱮ ᱴᱤᱵᱷᱤ ᱠᱚᱨᱮ ᱵᱚᱱ ᱧᱮᱞᱮᱜᱼᱟ, ᱢᱳᱵᱟᱭᱤᱞ ᱠᱚᱨᱮ, ᱴᱤᱵᱷᱤ ᱠᱚᱨᱮ ᱜᱚᱴᱟ ᱠᱚ ᱯᱨᱚᱪᱟᱨᱟ, ᱯᱮᱯᱟᱨ ᱠᱚᱨᱮ᱾ ᱢᱮᱱᱠᱷᱟᱱ ᱟᱵᱚᱨᱮᱱ ᱦᱚᱸ ᱡᱮ ᱢᱮᱱᱟᱜ ᱠᱚᱣᱟ, ᱱᱚᱣᱟ ᱫᱚ ᱵᱟᱠᱚ ᱞᱟᱹᱭ ᱵᱟᱲᱟᱭᱟ᱾ ᱚᱠᱚᱭ ᱦᱚᱸ ᱵᱟᱠᱚ ᱞᱟᱹᱭ ᱵᱟᱲᱟᱭᱟ᱾ ᱦᱮᱸ᱾ ᱟᱵᱚᱨᱮᱱ ᱦᱚᱸ ᱢᱮᱱᱟᱜ ᱠᱚᱜᱮᱭᱟ, ᱪᱮᱫᱟᱜ ᱵᱟᱹᱱᱩᱜ ᱠᱚᱣᱟ? ᱱᱚᱜᱼᱚ ᱱᱚᱝᱠᱟ ᱵᱚᱱ ᱯᱟᱸᱡᱟ ᱚᱰᱚᱠ ᱠᱚᱣᱟ, ᱮᱱᱠᱷᱟᱱ ᱟᱵᱚ ᱥᱟᱫᱷᱟᱨᱚᱱ ᱡᱚᱢ ᱛᱮ ᱱᱩᱱᱟᱹᱜ ᱫᱤᱱ ᱠᱚ ᱵᱟᱧᱪᱟᱜ ᱠᱟᱱ ᱛᱟᱵᱚᱱᱟ᱾ ᱱᱮᱛᱟᱨ ᱫᱚ ᱦᱟᱱᱟ ᱱᱟᱣᱟ ᱟᱹᱰᱤ ᱨᱚᱠᱚᱢᱟᱜ ᱵᱚᱱ ᱡᱚᱢᱮᱫ ᱛᱮ ᱟᱹᱰᱤ ᱫᱤᱱ ᱵᱟᱵᱚᱱ ᱞᱟᱥᱴᱤᱝ ᱮᱜᱼᱟ᱾ ᱢᱮᱱᱠᱷᱟᱱ ᱥᱮᱫᱟᱭ ᱨᱮᱱ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱫᱚ ᱱᱚᱜᱼᱚ ᱱᱚᱣᱟ ᱠᱚ ᱱᱤᱛᱚᱜ ᱦᱚᱸ ᱢᱟᱱᱮ ᱠᱩᱸᱭᱰᱤ ᱛᱮᱠᱚ ᱵᱷᱟᱡᱟ ᱵᱷᱟᱹᱡᱤᱭᱟ, ᱠᱩᱸᱭᱰᱤ ᱥᱩᱱᱩᱢ ᱛᱮ᱾ ᱠᱩᱸᱭᱰᱤ ᱥᱩᱱᱩᱢ ᱜᱮ ᱚᱡᱚᱜ, ᱠᱩᱸᱭᱰᱤ ᱥᱩᱱᱩᱢ ᱜᱮ ᱚᱡᱚᱜ, ᱟᱨ ᱠᱩᱸᱭᱰᱤ ᱥᱩᱱᱩᱢ ᱜᱮ ᱡᱚᱢ, ᱦᱮᱸ᱾ ᱟᱨ ᱡᱚᱛᱚᱣᱟᱜ ᱠᱩᱸᱭᱰᱤ ᱥᱩᱱᱩᱢ ᱛᱮᱜᱮ᱾ ᱚᱱᱟᱛᱮ ᱞᱟᱡ ᱦᱚᱸ ᱵᱟᱝ ᱠᱷᱟᱨᱟᱯᱚᱜ ᱛᱟᱠᱚᱣᱟ ᱱᱩᱠᱩᱣᱟᱜ ᱫᱚ, ᱱᱟᱯᱟᱭ ᱨᱮᱜᱮ ᱢᱮᱱᱟᱜ ᱠᱚᱣᱟ᱾ ᱮᱱᱠᱷᱟᱱ ᱱᱚᱜᱼᱚ ᱱᱚᱝᱠᱟ ᱥᱟᱱᱟᱢ ᱠᱚᱜᱮ ᱥᱤᱫᱟᱹ ᱥᱟᱫᱟ ᱵᱚᱱ ᱡᱚᱢ ᱢᱟ, ᱮᱱᱠᱷᱟᱱ ᱟᱹᱰᱤ ᱫᱤᱱ ᱵᱚᱱ ᱵᱟᱧᱪᱟᱣ ᱨᱮᱵᱚᱱ ᱛᱟᱦᱮᱱᱟ᱾ ᱟᱨ ᱪᱤᱱᱛᱟᱹ ᱠᱚᱫᱚ ᱰᱷᱮᱨ ᱵᱟᱵᱚᱱ ᱪᱤᱱᱛᱟᱹᱭ ᱢᱟ, ᱦᱟᱱᱟ ᱱᱟᱣᱟ ᱠᱚ, ᱮᱱᱠᱷᱟᱱ ᱚᱱᱟ ᱛᱮᱦᱚᱸ ᱦᱚᱲᱢᱚ ᱠᱷᱟᱨᱟᱯᱚᱜ ᱜᱮᱭᱟ᱾ ᱦᱳᱭ᱾ ᱦᱮᱸᱥᱮ? ᱠᱷᱟᱨᱟᱯᱚᱜ ᱵᱟᱠᱷᱟᱡ ᱫᱚ᱾ ᱦᱳᱭ, ᱚᱱᱟ ᱛᱮᱦᱚᱸ ᱦᱚᱲᱢᱚ ᱠᱷᱟᱨᱟᱯᱚᱜᱼᱟ᱾ ᱰᱷᱮᱨᱮᱢ ᱪᱤᱱᱛᱟᱹᱭ ᱠᱷᱟᱱ ᱡᱟᱦᱟᱸᱢ ᱧᱟᱢᱮᱜᱼᱟ, ᱚᱱᱟ ᱨᱮᱜᱮ ᱥᱟᱱᱛᱤ᱾ ᱥᱟᱱᱛᱤ ᱯᱚᱨᱚᱢ ᱥᱩᱠᱷᱚᱢ ᱠᱚ ᱢᱮᱱᱮᱜᱼᱟ ᱥᱮ, ᱚᱱᱮ ᱚᱱᱠᱟ ᱜᱮ ᱥᱟᱱᱛᱤ ᱨᱮᱵᱚᱱ ᱛᱟᱦᱮᱱ ᱠᱷᱟᱱ ᱜᱮ ᱟᱹᱰᱤ ᱫᱤᱱ ᱵᱟᱧᱪᱟᱣ ᱨᱮᱵᱚᱱ ᱛᱟᱦᱮᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾